ᱪᱮᱛᱟᱱ ᱨᱮ ᱢᱤᱫ ᱵᱟᱨ ᱯᱩᱥᱴᱟᱹᱣ ᱠᱟᱛᱷᱟ ᱤᱧ ᱟᱯᱮ ᱴᱷᱮᱱ ᱫᱚᱦᱚ ᱥᱟᱱᱟᱧ ᱠᱟᱱᱟ ᱡᱮ ᱟᱫᱚᱜ ᱠᱟᱱ ᱟᱨ ᱜᱩᱡᱩᱜ ᱠᱟᱱ ᱟᱹᱫᱤᱵᱟᱹᱥᱤ ᱠᱚ ᱞᱟᱹᱜᱤᱫ ᱫᱚ ᱡᱩᱢᱤᱫ ᱫᱟᱲᱮ ᱜᱮ ᱢᱤᱫᱴᱟᱝ ᱨᱟᱱ ᱠᱟᱱᱟ᱾ ᱢᱮᱱᱠᱷᱟᱱ ᱱᱚᱣᱟ ᱪᱮᱫ ᱞᱮᱠᱟ ᱛᱮᱵᱚ ᱵᱮᱱᱟᱣᱟ, ᱪᱮᱫ ᱞᱮᱠᱟ ᱵᱟᱭ ᱵᱮᱱᱟᱜ ᱠᱟᱱᱟ, ᱱᱚᱣᱟ ᱠᱟᱛᱷᱟ ᱫᱚ ᱦᱩᱭᱩᱜ ᱠᱟᱱᱟ᱾ ᱟᱫᱚ ᱱᱚᱣᱟ ᱫᱚ ᱢᱤᱫᱴᱟᱝ ᱟᱵᱚᱣᱟᱜ ᱟᱹᱫᱤᱵᱟᱹᱥᱤ ᱥᱟᱱᱛᱟᱲ ᱥᱚᱢᱟᱡᱽ ᱨᱮᱫᱚ ᱤᱧᱟᱹᱜ ᱦᱤᱥᱟᱹᱵ ᱛᱮ ᱢᱤᱫᱴᱟᱝ ᱥᱤᱥᱴᱮᱢᱮᱴᱤᱠ ᱯᱷᱮᱞᱤᱭᱟᱨ ᱠᱟᱱᱟ᱾ ᱟᱵᱚᱣᱟᱜ ᱥᱤᱥᱴᱮᱢ ᱨᱮᱜᱮ ᱡᱩᱢᱤᱫ ᱨᱮᱭᱟᱜ ᱠᱟᱛᱷᱟ ᱦᱚᱸ ᱵᱟᱹᱱᱩᱜᱼᱟ, ᱠᱟᱹᱢᱤ ᱦᱚᱨᱟ ᱦᱚᱸ ᱵᱟᱹᱱᱩᱜᱼᱟ᱾ ᱟᱫᱚ ᱱᱚᱣᱟ ᱟᱯᱮ ᱵᱩᱡᱷᱟᱹᱣ ᱟᱹᱰᱤ ᱞᱟᱹᱠᱛᱤᱜᱼᱟ᱾ ᱟᱨ ᱤᱧ ᱚᱞ ᱟᱠᱟᱫ ᱟᱹᱧ ᱡᱮ ᱫᱮᱞᱟ ᱵᱚᱱ ᱡᱩᱢᱤᱫᱚᱜᱼᱟ, ᱫᱮᱞᱟ ᱵᱚᱱ ᱡᱩᱢᱤᱫᱚᱜᱼᱟ᱾ ᱡᱩᱢᱤᱫ ᱜᱮ ᱫᱟᱲᱮ, ᱡᱩᱢᱤᱫ ᱜᱮ ᱡᱤᱵᱚᱱ, ᱡᱩᱢᱤᱫ ᱜᱮ ᱥᱚᱢᱟᱡᱽ, ᱡᱩᱢᱤᱫ ᱜᱮ ᱫᱷᱚᱨᱚᱢ, ᱡᱩᱢᱤᱫ ᱨᱮᱜᱮ ᱫᱩᱞᱟᱹᱲ, ᱡᱩᱢᱤᱫ ᱨᱮᱜᱮ ᱡᱤᱛᱠᱟᱹᱨ᱾ ᱫᱮᱞᱟ ᱵᱚ ᱡᱩᱢᱤᱫᱚᱜᱼᱟ, ᱫᱮᱞᱟ ᱵᱚ ᱡᱩᱢᱤᱫᱚᱜᱼᱟ᱾ ᱟᱫᱚ ᱛᱮᱦᱮᱧ ᱦᱟᱹᱵᱤᱡ ᱟᱹᱫᱤᱵᱟᱹᱥᱤ ᱫᱚ ᱡᱩᱢᱤᱫ ᱨᱮ ᱵᱟᱹᱱᱩᱜ ᱠᱚᱣᱟ᱾ ᱚᱱᱟᱛᱮ ᱟᱵᱚ ᱡᱷᱟᱲᱠᱷᱚᱸᱰ ᱨᱟᱡᱽ ᱵᱚ ᱧᱟᱢ ᱠᱮᱜᱼᱟ, ᱢᱮᱱᱠᱷᱟᱱ ᱪᱟᱯᱚ ᱡᱩᱲᱩ ᱜᱮ᱾ ᱥᱟᱱᱛᱟᱞᱤ ᱯᱟᱹᱨᱥᱤ ᱵᱚ 8 ᱥᱤᱰᱩᱞ ᱠᱮᱜᱼᱟ, ᱮᱱ ᱨᱮᱦᱚᱸ ᱪᱟᱯᱚ ᱡᱩᱲᱩ ᱜᱮ᱾ ᱛᱚ ᱡᱟᱵ ᱛᱟᱠ ᱵᱟᱵᱚ ᱡᱩᱢᱤᱫᱚᱜᱼᱟ, ᱟᱵᱚ ᱫᱚ ᱪᱮᱫ ᱡᱩᱲᱩ ᱦᱚᱸ ᱵᱟᱵᱚ ᱧᱟᱢᱟ᱾ ᱱᱤᱛ ᱡᱩᱫᱤ ᱟᱵᱚᱣᱟᱜ ᱠᱩᱨᱩᱢᱩᱴᱩ ᱛᱮ ᱥᱟᱨᱱᱟ ᱫᱷᱚᱨᱚᱢ ᱠᱳᱰ ᱡᱩᱲᱩ ᱦᱚᱸᱵᱚ ᱧᱟᱢᱟ, ᱤᱱᱟᱹ ᱛᱟᱭᱚᱢ ᱦᱚᱸ ᱡᱩᱫᱤ ᱨᱩᱢᱩᱜ ᱵᱩᱞᱩᱜ, ᱰᱟᱸᱰᱚᱢ ᱵᱟᱨᱚᱱ, ᱰᱟᱹᱱ ᱧᱟᱢ, ᱦᱤᱥᱟᱹ ᱥᱩᱭᱟᱹ, ᱵᱷᱳᱴ ᱠᱤᱨᱤᱧ ᱟᱹᱠᱷᱨᱤᱧ ᱨᱮᱜᱮ ᱵᱚ ᱛᱟᱦᱮᱱᱟ, ᱟᱹᱫᱤᱵᱟᱹᱥᱤ ᱢᱚᱦᱤᱞᱟ ᱵᱤᱨᱳᱫᱷᱤ ᱢᱟᱱᱥᱤᱠᱛᱟ ᱵᱚ ᱫᱚᱦᱚᱭᱟ ᱟᱨ ᱟᱯᱱᱟ ᱟᱯᱱᱤ ᱞᱟᱡ ᱟᱨ ᱯᱚᱨᱤᱵᱟᱨ ᱞᱟᱹᱜᱤᱫ ᱜᱮᱵᱚ ᱩᱭᱦᱟᱹᱨᱟ, ᱠᱟᱹᱢᱤᱭᱟ, ᱤᱱᱟᱹᱠᱷᱟᱱ ᱥᱟᱨᱱᱟ ᱫᱷᱚᱨᱚᱢ ᱠᱳᱰ ᱡᱩᱲᱩ ᱧᱟᱢ ᱠᱟᱛᱮ ᱦᱚᱸ ᱟᱵᱚ ᱫᱚ ᱱᱟᱦᱟᱜ ᱪᱟᱯᱚ ᱡᱩᱲᱩᱜ ᱜᱮᱭᱟ ᱵᱚ᱾ ᱟᱫᱚ ᱤᱱᱟᱹᱠᱷᱟᱱ ᱱᱚᱣᱟ ᱡᱩᱢᱤᱫ ᱪᱮᱫᱟᱜ ᱵᱟᱵᱚ ᱵᱮᱱᱟᱣ ᱫᱟᱲᱮ ᱟᱠᱟᱣᱫᱟ ᱱᱤᱛ ᱦᱟᱹᱵᱤᱡ, ᱱᱚᱣᱟ ᱠᱟᱹᱡ ᱤᱧᱤᱧ ᱵᱩᱡᱷᱟᱹᱣ ᱯᱮᱭᱟ᱾ ᱥᱤᱥᱴᱮᱢᱮᱴᱤᱠ ᱯᱨᱚᱵᱞᱮᱢ ᱫᱚ ᱪᱮᱫ ᱠᱟᱱᱟ? ᱱᱚᱢᱵᱚᱨ 1, ᱟᱵᱚ ᱥᱟᱸᱜᱮ ᱦᱚᱲ ᱟᱹᱛᱩ ᱟᱹᱛᱩ ᱨᱮᱜᱮ ᱢᱮᱱᱟᱜ ᱵᱚᱣᱟ᱾ ᱟᱨ ᱚᱠᱟ ᱟᱹᱛᱩ ᱨᱮᱦᱚᱸ ᱛᱮᱦᱮᱧᱟᱜ ᱛᱟᱹᱨᱤᱠᱷ ᱨᱮᱫᱚ ᱦᱤᱸᱥᱟᱹ ᱥᱩᱭᱟᱹ ᱵᱟᱭ ᱪᱟᱵᱟ ᱟᱠᱟᱱᱟ, ᱵᱩᱞᱩᱜ ᱨᱩᱢᱩᱜ ᱠᱚ ᱵᱟᱠᱚ ᱪᱟᱵᱟ ᱟᱠᱟᱱᱟ, ᱟᱹᱛᱩ ᱨᱮ ᱨᱟᱡᱽᱱᱤᱛᱤᱠ ᱯᱟᱨᱴᱤ ᱨᱤᱱ, ᱴᱷᱤᱠᱟᱹᱫᱟᱨ ᱨᱤᱱ, ᱫᱤᱠᱩ ᱨᱤᱱ ᱫᱟᱞᱟᱞ ᱵᱟᱠᱚ ᱪᱟᱵᱟᱜ ᱠᱟᱱᱟ᱾ ᱟᱨ ᱟᱹᱰᱤ ᱞᱮᱠᱟᱱᱟᱜ ᱦᱤᱥᱟᱹ ᱥᱩᱭᱟᱹ ᱦᱚᱸ ᱵᱟᱭ ᱪᱟᱵᱟᱜ ᱠᱟᱱᱟ᱾ ᱵᱷᱳᱴ ᱠᱤᱨᱤᱧ ᱟᱹᱠᱷᱨᱤᱧ ᱦᱚᱸ ᱟᱹᱛᱩ ᱟᱹᱛᱩ ᱨᱮ ᱵᱟᱭ ᱪᱟᱵᱟᱜ ᱠᱟᱱᱟ᱾ ᱢᱮᱱ ᱜᱟᱱᱚᱜᱼᱟ, ᱡᱩᱢᱤᱫ ᱨᱤᱱ ᱯᱩᱱᱭᱟᱹ ᱵᱟᱹᱭᱨᱤ ᱢᱮᱱᱟᱜ ᱠᱚᱣᱟ᱾ ᱯᱟᱹᱦᱤᱞᱟ ᱱᱟᱢᱵᱟᱨ ᱫᱚ ᱦᱤᱱᱫᱤ ᱛᱮᱠᱚ ᱢᱮᱱᱟ ᱱᱟᱥᱟᱯᱟᱱ, ᱢᱟᱱᱮ ᱵᱩᱞᱩᱜ᱾ ᱫᱩᱥᱨᱟ ᱵᱟᱹᱭᱨᱤ ᱫᱚ ᱟᱱᱫᱷ ᱵᱤᱥᱣᱟᱥ, ᱰᱟᱹᱱ ᱠᱚ ᱟᱨ ᱨᱩᱢᱩᱜ ᱠᱚ᱾ ᱛᱮᱥᱟᱨ ᱥᱚᱛᱨᱩ ᱫᱚᱠᱚ ᱦᱩᱭᱩᱜ ᱠᱟᱱᱟ ᱦᱤᱥᱟᱹ ᱥᱩᱭᱟᱹ᱾ ᱟᱨ ᱪᱳᱣᱛᱷᱟ ᱥᱚᱛᱨᱩ ᱫᱚᱠᱚ ᱦᱩᱭᱩᱜ ᱠᱟᱱᱟ ᱨᱟᱡᱽᱱᱤᱛᱤᱠ ᱠᱩᱯᱳᱥᱚᱱ, ᱚᱱᱟ ᱨᱮᱭᱟᱜ ᱢᱟᱱᱮ ᱵᱷᱳᱴ ᱠᱤᱨᱤᱧ ᱟᱹᱠᱷᱨᱤᱧ, ᱟᱨ ᱟᱵᱚ ᱫᱚ ᱱᱚᱱ ᱯᱚᱞᱤᱴᱤᱠᱟᱞ ᱨᱚᱲ, ᱢᱟᱱᱮ ᱨᱟᱡᱽᱱᱤᱛᱤ ᱨᱮᱭᱟᱜ ᱢᱟᱱᱮ, ᱵᱷᱳᱴ ᱨᱮᱭᱟᱜ ᱢᱟᱱᱮ ᱱᱤᱛ ᱦᱟᱹᱵᱤᱡ ᱵᱷᱟᱨᱚᱛ ᱨᱤᱱ ᱥᱟᱱᱛᱟᱲ ᱵᱟᱠᱚ ᱵᱩᱡᱷᱟᱹᱣ ᱟᱠᱟᱫ, ᱵᱟᱠᱚ ᱪᱮᱫ ᱟᱠᱟᱫ᱾ ᱛᱚ ᱱᱚᱣᱟ ᱯᱩᱱᱭᱟᱹ ᱥᱚᱛᱨᱩ ᱡᱮᱛᱮ ᱟᱹᱛᱩ ᱨᱮ ᱢᱮᱱᱟᱜ ᱠᱚᱣᱟ᱾ ᱱᱤᱥᱟᱹ ᱨᱤᱱ ᱥᱚᱛᱨᱩ, ᱚᱱᱫᱷᱚ ᱵᱤᱥᱣᱟᱥ ᱢᱟᱱᱮ ᱰᱟᱹᱱ, ᱛᱮᱥᱟᱨ ᱦᱩᱭᱩᱜ ᱠᱟᱱᱟ ᱦᱤᱥᱟᱹ ᱥᱩᱭᱟᱹ, ᱟᱨ 4 ᱱᱚᱢᱵᱚᱨ ᱨᱮ ᱦᱩᱭᱩᱜ ᱠᱟᱱᱟ ᱨᱟᱡᱽᱱᱤᱛᱤ ᱟᱨ ᱵᱷᱳᱴ ᱨᱮᱭᱟᱜ ᱠᱟᱛᱷᱟ ᱵᱟᱝ ᱵᱩᱡᱷᱟᱹᱣ᱾ ᱤᱱᱟᱹ ᱠᱷᱟᱱ ᱟᱵᱚ ᱟᱹᱫᱤᱵᱟᱹᱥᱤ ᱪᱮ ᱥᱟᱱᱛᱟᱞ ᱛᱤᱥ ᱦᱚᱸ ᱵᱟᱵᱚ ᱡᱩᱢᱤᱫ ᱫᱟᱲᱮᱭᱟᱜᱼᱟ ᱡᱩᱫᱤ ᱱᱚᱣᱟ ᱨᱮ ᱥᱩᱫᱷᱟᱹᱨ ᱵᱟᱵᱚ ᱟᱹᱜᱩᱭᱟ᱾ ᱟᱨ ᱚᱱᱟ ᱢᱮᱱᱛᱮ ᱤᱧ ᱟᱯᱮ ᱠᱚ ᱥᱟᱢᱟᱝ ᱨᱮ ᱟᱹᱰᱤ ᱯᱩᱥᱴᱟᱹᱣ ᱤᱧ ᱞᱟᱹᱭ ᱟᱠᱟᱫᱼᱟ ᱡᱮ ᱢᱟᱨᱮ ᱩᱭᱦᱟᱹᱨ ᱟᱨ ᱢᱟᱨᱮ ᱰᱟᱦᱟᱨ ᱪᱟᱵᱟᱛᱮ ᱦᱩᱭᱩᱜᱼᱟ, ᱱᱟᱣᱟ ᱩᱭᱦᱟᱹᱨ ᱟᱨ ᱱᱟᱣᱟ ᱰᱟᱦᱟᱨ ᱟᱯᱱᱟᱨ ᱛᱮ ᱦᱩᱭᱩᱜᱼᱟ᱾ ᱛᱚ ᱱᱚᱣᱟ ᱱᱤᱛ ᱦᱟᱹᱵᱤᱡ ᱵᱟᱵᱚ ᱟᱯᱱᱟᱨ ᱫᱟᱲᱮ ᱟᱠᱟᱣᱫᱟ ᱥᱟᱸᱜᱮ ᱦᱚᱲ, ᱚᱱᱟ ᱢᱮᱱᱛᱮ ᱛᱮᱦᱮᱧ ᱦᱟᱹᱵᱤᱡ, ᱱᱤᱛ ᱦᱟᱹᱵᱤᱡ ᱟᱹᱣᱨᱤ ᱵᱚ ᱡᱩᱢᱤᱫᱚᱜᱼᱟ᱾ ᱛᱚ ᱯᱨᱚᱛᱷᱚᱢ ᱡᱟᱸᱜᱮ ᱫᱟᱨᱟᱢ ᱡᱩᱢᱤᱫ ᱨᱮᱭᱟᱜ ᱫᱚ ᱟᱵᱚᱣᱟᱜ ᱥᱤᱥᱴᱮᱢ ᱠᱟᱱᱟ᱾ ᱱᱚᱜᱼᱚᱭ ᱡᱮ ᱢᱟᱹᱡᱷᱤ ᱯᱟᱨᱜᱟᱱᱟ ᱵᱮᱵᱚᱥᱛᱷᱟ ᱨᱮᱭᱟᱜ ᱥᱤᱥᱴᱮᱢ, ᱟᱹᱛᱩ ᱟᱹᱛᱩ ᱨᱮ ᱢᱟᱹᱡᱷᱤ, ᱡᱚᱜᱽ ᱢᱟᱹᱡᱷᱤ, ᱜᱚᱰᱮᱛ, ᱯᱟᱨᱟᱱᱤᱠ, ᱱᱟᱭᱠᱮ ᱠᱚ ᱢᱮᱱᱟᱜ ᱠᱚᱣᱟ, ᱱᱩᱠᱩ ᱱᱤᱛ ᱦᱟᱹᱵᱤᱡ ᱡᱩᱢᱤᱫ ᱤᱫᱤ ᱠᱟᱛᱮ ᱡᱟᱦᱟᱱ ᱠᱟᱛᱷᱟ, ᱡᱟᱦᱟᱱ ᱠᱟᱹᱢᱤ ᱦᱚᱨᱟ ᱱᱩᱠᱩ ᱴᱷᱮᱱ ᱵᱟᱹᱱᱩᱜᱼᱟ᱾ ᱱᱩᱠᱩ ᱴᱷᱮᱱ ᱱᱤᱛ ᱦᱟᱹᱵᱤᱡ ᱡᱩᱜᱽ ᱡᱩᱜᱽ ᱠᱷᱚᱱ ᱯᱮᱭᱟ ᱯᱩᱱᱭᱟᱹ ᱠᱟᱹᱢᱤ ᱜᱮ ᱢᱮᱱᱟᱜᱼᱟ᱾ ᱪᱷᱩᱛ ᱪᱷᱟᱹᱴᱭᱟᱹᱨ, ᱵᱟᱯᱞᱟ ᱵᱤᱦᱟ, ᱵᱷᱟᱸᱰᱟᱱ ᱩᱢᱩᱜ ᱟᱨ ᱫᱚᱨᱵᱟᱨ ᱟᱨ ᱯᱟᱨᱟᱵᱽ ᱯᱩᱱᱟᱹᱭ ᱠᱟᱹᱢᱤ ᱦᱚᱨᱟ ᱠᱚ ᱵᱮᱱᱟᱣ ᱨᱟᱠᱟᱵ᱾ ᱞᱮᱠᱤᱱ ᱛᱤᱥ ᱦᱚᱸ ᱫᱮᱞᱟ ᱵᱚᱱ ᱡᱩᱢᱤᱫᱚᱜᱼᱟ, ᱡᱩᱢᱤᱫᱚᱜ ᱞᱟᱹᱜᱤᱫ ᱵᱚ ᱜᱟᱞᱢᱟᱨᱟᱣᱟ, ᱚᱱᱟ ᱨᱮᱭᱟᱜ ᱠᱳᱱᱳ ᱥᱤᱥᱴᱮᱢ ᱵᱟᱹᱱᱩᱜᱼᱟ, ᱠᱳᱱᱳ ᱮᱠᱥᱚᱱ ᱯᱞᱟᱱ ᱵᱟᱹᱱᱩᱜᱼᱟ, ᱠᱳᱱᱳ ᱠᱟᱹᱢᱤ ᱦᱚᱨᱟ ᱵᱟᱹᱱᱩᱜᱼᱟ᱾ ᱟᱨ ᱱᱩᱠᱩ ᱜᱮ ᱡᱩᱜᱽ ᱡᱩᱜᱽ ᱠᱷᱚᱱ ᱡᱮᱛᱮ ᱟᱹᱛᱩ ᱨᱤᱱ ᱟᱵᱚᱨᱤᱱ᱾ ᱤᱱᱟᱹᱠᱷᱟᱱ ᱠᱳᱱᱳ ᱱᱤᱛ ᱦᱟᱹᱵᱤᱡ ᱡᱩᱢᱤᱫᱚᱜ ᱠᱟᱛᱷᱟ ᱜᱮ ᱵᱟᱠᱚ ᱵᱟᱰᱟᱭᱟ, ᱡᱩᱢᱤᱫᱚᱜ ᱨᱮᱭᱟᱜ ᱫᱚᱨᱠᱟᱨ ᱜᱮ ᱵᱟᱠᱚ ᱵᱟᱰᱟᱭᱟ᱾ ᱚᱱᱟᱛᱮ ᱟᱹᱛᱩ ᱟᱹᱛᱩ ᱨᱮ ᱦᱚᱲ ᱡᱩᱢᱤᱫᱚᱜ ᱠᱟᱹᱢᱤ ᱦᱚᱨᱟ ᱨᱮ ᱵᱟᱵᱚ ᱞᱟᱦᱟ ᱟᱠᱟᱱᱟ᱾ ᱟᱨ ᱚᱱᱟ ᱛᱮᱜᱮ ᱟᱵᱚᱨᱤᱱ ᱡᱩᱢᱤᱫᱚᱜ ᱦᱚᱨ ᱨᱤᱱ ᱵᱟᱹᱭᱨᱤ ᱱᱟᱥᱟᱯᱟᱱ, ᱟᱱᱫᱷᱵᱤᱥᱣᱟᱥ, ᱦᱤᱥᱟᱹᱥᱩᱭᱟᱹ ᱟᱨ ᱨᱟᱡᱽᱱᱤᱛᱤᱠ ᱠᱩᱯᱳᱥᱚᱱ ᱨᱮᱭᱟᱜ ᱥᱚᱢᱟᱫᱷᱟᱱ ᱪᱮ ᱨᱟᱱ ᱟᱹᱛᱩ ᱟᱹᱛᱩ ᱨᱮ ᱢᱟᱹᱡᱷᱤ ᱯᱟᱨᱜᱟᱱᱟ ᱵᱮᱵᱚᱥᱛᱷᱟ ᱢᱟᱫᱽᱫᱷᱚᱢ ᱛᱮ ᱵᱟᱵᱚ ᱧᱟᱢ ᱟᱠᱟᱫ᱾ ᱤᱱᱟᱹᱠᱷᱟᱱ ᱪᱮᱫ ᱞᱮᱠᱟᱨᱮᱢ ᱡᱩᱢᱤᱫᱚᱜᱼᱟ? ᱵᱟᱢ ᱡᱩᱢᱤᱫ ᱫᱟᱲᱮᱭᱟᱜᱼᱟ᱾ ᱫᱚᱥᱟᱨ, ᱚᱱᱠᱟᱜᱮ ᱟᱵᱚ ᱛᱟᱞᱟᱨᱮ ᱵᱟᱝ ᱡᱩᱢᱤᱫᱚᱜ ᱨᱮᱭᱟᱜ ᱟᱹᱰᱤ ᱢᱟᱨᱟᱝ ᱠᱟᱨᱚᱱ ᱫᱚ ᱟᱵᱚᱨᱮᱱ MLA, MP ᱪᱮ ᱡᱚᱱᱚᱯᱨᱚᱛᱤᱱᱤᱫᱷᱤ, ᱩᱱᱠᱩ ᱫᱚ ᱪᱟᱦᱮ ᱯᱚᱧᱪᱟᱭᱮᱛ ᱨᱮᱱ ᱡᱚᱱᱚᱯᱨᱚᱛᱤᱱᱤᱫᱷᱤ ᱠᱚ ᱦᱩᱭᱩᱜ, ᱱᱚᱜᱼᱚᱭ ᱡᱮ ᱟᱹᱫᱤᱵᱟᱹᱥᱤ MLA, MP Bihar, Bengal, Odisha, Assam, Jharkhand ᱨᱮ ᱟᱹᱰᱤ ᱥᱟᱸᱜᱮ ᱦᱚᱲ ᱠᱚ ᱫᱟᱲᱮᱜ ᱠᱟᱱᱟ, ᱟᱨ ᱚᱱᱟᱨᱮ ᱥᱟᱱᱛᱟᱞ ᱠᱚ ᱡᱮᱛᱮ ᱠᱷᱚᱱ ᱰᱷᱮᱨ᱾ ᱛᱚ ᱢᱟᱱ ᱞᱚ 100 ᱜᱟᱱ ᱟᱹᱫᱤᱵᱟᱹᱥᱤ ᱪᱮ ᱥᱟᱱᱛᱟᱲ MLA, MP ᱢᱮᱱᱟᱜ ᱠᱚᱣᱟ, ᱟᱨ ᱱᱩᱠᱩ ᱫᱚ ᱨᱤᱡᱟᱨᱵᱷ ᱥᱤᱴ ᱠᱷᱚᱱ ᱠᱚ ᱦᱤᱡᱩᱜ ᱠᱟᱱᱟ᱾ ᱨᱤᱡᱟᱨᱵᱷ ᱥᱤᱴ ᱢᱟᱱᱮ ᱫᱚ ᱟᱹᱫᱤᱵᱟᱹᱥᱤ ᱠᱚ ᱞᱟᱹᱜᱤᱫ ᱡᱟᱦᱟᱸ ᱥᱤᱴ ᱨᱤᱡᱟᱨᱵᱷ ᱟᱠᱟᱱᱟ, ᱚᱱᱟ ᱥᱤᱴ ᱠᱷᱚᱱ ᱱᱩᱠᱩ ᱫᱚ ᱵᱟᱪᱷᱟᱣ ᱠᱟᱛᱮ ᱠᱚ ᱦᱤᱡᱩᱜ ᱠᱟᱱᱟ, ᱥᱤᱰᱩᱞ ᱴᱨᱟᱭᱤᱵ ᱨᱤᱡᱟᱨᱵᱷ ᱥᱤᱴ ᱠᱷᱚᱱ᱾ ᱛᱚ ᱥᱤᱰᱩᱞ ᱴᱨᱟᱭᱤᱵ ᱨᱤᱡᱟᱨᱵᱷ ᱥᱤᱴ ᱪᱮᱫᱟᱜ ᱥᱚᱝᱵᱤᱫᱷᱟᱱ ᱨᱮ ᱵᱮᱱᱟᱣ ᱟᱠᱟᱱᱟ? ᱚᱱᱟ ᱢᱮᱱᱛᱮ ᱵᱮᱱᱟᱣ ᱟᱠᱟᱱᱟ ᱚᱱᱩᱪᱷᱮᱫ 330 ᱟᱨ ᱚᱱᱩᱪᱷᱮᱫ 332 ᱨᱮ, ᱡᱮ ᱟᱹᱫᱤᱵᱟᱹᱥᱤ ᱠᱚᱣᱟᱜ ᱠᱟᱛᱷᱟ ᱡᱮᱢᱚᱱ ᱟᱠᱚᱣᱟᱜ ᱥᱚᱢᱟᱡᱽ ᱨᱮᱱ ᱯᱨᱚᱛᱤᱱᱤᱫᱷᱤ ᱟᱥᱮᱢᱵᱞᱤ ᱟᱨ ᱯᱟᱨᱞᱤᱭᱟᱢᱮᱱᱴ ᱨᱮᱠᱚ ᱨᱚᱲ ᱢᱟ᱾ ᱟᱫᱚ ᱱᱤᱛ ᱦᱟᱹᱵᱤᱡ ᱟᱵᱚ ᱵᱚ ᱵᱟᱰᱟᱭᱟ, ᱯᱟᱞᱮ ᱛᱚᱜ ᱜᱮ ᱢᱤᱫ ᱵᱟᱨ ᱦᱚᱲ ᱠᱚ ᱨᱚᱲᱮᱜᱼᱟ, ᱥᱟᱸᱜᱮ ᱦᱚᱲ ᱫᱚ ᱪᱮᱫ ᱦᱚᱸ ᱵᱟᱠᱚ ᱨᱚᱲᱟ᱾ ᱡᱚᱠᱷᱚᱱ ᱱᱩᱠᱩᱣᱟᱜ ᱱᱤᱭᱩᱠᱛᱤ ᱫᱚ ᱟᱹᱫᱤᱵᱟᱹᱥᱤ ᱥᱚᱢᱟᱡᱟᱜ ᱵᱷᱟᱹᱞᱟᱹᱭ ᱞᱟᱹᱜᱤᱫ ᱨᱚᱲ ᱞᱟᱹᱜᱤᱫ ᱠᱚ ᱵᱷᱮᱡᱟᱜ ᱠᱟᱱᱟ᱾ ᱚᱱᱟ ᱥᱤᱴ ᱜᱮ ᱢᱮᱱᱟᱜᱼᱟ ᱟᱹᱫᱤᱵᱟᱹᱥᱤ ᱞᱟᱹᱜᱤᱫ᱾ ᱪᱮᱫᱟᱜ ᱟᱹᱫᱤᱵᱟᱹᱥᱤ ᱞᱟᱹᱜᱤᱫ ᱥᱤᱴ ᱨᱤᱡᱟᱨᱵᱷ ᱟᱠᱟᱱᱟ? ᱡᱮ ᱚᱸᱰᱮ ᱠᱷᱚᱱ ᱡᱟᱦᱟᱸᱭ ᱟᱹᱫᱤᱵᱟᱹᱥᱤ MLA, MP ᱠᱚ ᱵᱮᱱᱟᱜᱼᱟ, ᱩᱱᱠᱩ ᱫᱚ ᱡᱮᱢᱚᱱ ᱟᱹᱫᱤᱵᱟᱹᱥᱤ ᱠᱚᱣᱟᱜ ᱥᱚᱢᱟᱡᱽ ᱞᱟᱦᱟᱱᱛᱤ ᱞᱟᱹᱜᱤᱫ, ᱩᱛᱱᱟᱹᱣ ᱞᱟᱹᱜᱤᱫ ᱠᱚ ᱨᱚᱲᱟ᱾ ᱟᱨ ᱟᱹᱫᱤᱵᱟᱹᱥᱤ ᱥᱚᱢᱟᱡᱟᱜ ᱩᱛᱱᱟᱹᱣ ᱪᱮ ᱞᱟᱦᱟᱱᱛᱤ ᱪᱮᱫ ᱞᱮᱠᱟᱨᱮ ᱦᱩᱭᱩᱜᱼᱟ? ᱡᱚᱠᱷᱚᱱ ᱩᱱᱠᱩᱣᱟᱜ ᱦᱟᱥᱟ, ᱵᱷᱟᱥᱟ, ᱡᱟᱹᱛᱤ, ᱫᱷᱚᱨᱚᱢ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ ᱟᱨ ᱥᱚᱝᱵᱤᱫᱷᱟᱱ ᱨᱮᱭᱟᱜ ᱵᱟᱠᱷᱨᱟ ᱪᱮ ᱡᱩᱲᱩ ᱠᱚ ᱵᱟᱭ ᱵᱟᱧᱪᱟᱜᱼᱟ, ᱛᱚ ᱱᱚᱣᱟ ᱠᱚ ᱤᱫᱤ ᱠᱟᱛᱮ ᱱᱩᱠᱩ ᱨᱤᱡᱟᱨᱵᱷ ᱥᱤᱴ ᱠᱷᱚᱱ ᱫᱟᱲᱮᱭᱟᱠᱟᱱ MLA, MP ᱡᱟ ᱠᱮᱵᱚᱞ ᱟᱹᱫᱤᱵᱟᱹᱥᱤ ᱨᱤᱡᱟᱨᱵᱷ ᱥᱤᱴ ᱠᱷᱟᱱ ᱟᱹᱫᱤᱵᱟᱹᱥᱤ ᱜᱮᱠᱚ ᱵᱷᱳᱴ ᱢᱟ, ᱫᱟᱞᱤᱛ ᱨᱤᱡᱟᱨᱵᱷ ᱥᱤᱴ ᱠᱷᱟᱱ ᱫᱚ ᱫᱟᱞᱤᱛ ᱜᱮᱠᱚ ᱵᱷᱳᱴ ᱢᱟ᱾ ᱱᱚᱣᱟ ᱫᱚ ᱠᱚᱢᱭᱩᱱᱟᱞ ᱟᱣᱟᱨᱰ ᱠᱚ ᱧᱩᱛᱩᱢ ᱞᱟᱜᱼᱟ ᱤᱝᱨᱮᱡᱽ ᱠᱚ, ᱢᱟᱱᱮ ᱠᱚᱢᱭᱩᱱᱤᱴᱤ ᱠᱚ ᱮᱢᱟ ᱠᱚ ᱨᱮᱭᱟᱜ ᱢᱤᱫᱴᱟᱝ ᱨᱟᱡᱽᱱᱤᱛᱤ ᱨᱮ ᱡᱩᱲᱩ ᱦᱟᱹᱴᱤᱧ᱾ ᱟᱫᱚ ᱚᱱᱟ ᱠᱷᱤᱞᱟᱯ ᱨᱮ ᱢᱟᱦᱟᱛᱢᱟ ᱜᱟᱱᱫᱷᱤ ᱟᱢᱚᱨᱚᱱ ᱚᱱᱥᱚᱱᱮ ᱮᱦᱚᱵ ᱠᱮᱜᱼᱟ᱾ ᱯᱩᱱᱟ ᱨᱮᱭᱟᱜ ᱢᱤᱫᱴᱟᱝ ᱡᱮᱦᱚᱞ ᱨᱮ, ᱭᱟᱨᱣᱟᱫᱟ ᱡᱮᱞ᱾ ᱚᱱᱟ ᱛᱟᱹᱨᱤᱠᱷ ᱫᱚ ᱠᱟᱱᱟ 18 ᱥᱤᱛᱚᱢᱵᱚᱨ 1932᱾ ᱩᱱᱤ ᱢᱮᱱ ᱠᱮᱜᱼᱟᱭ ᱡᱮ ᱟᱹᱫᱤᱵᱟᱹᱥᱤ ᱫᱟᱞᱤᱛ ᱞᱟᱹᱜᱤᱫ ᱥᱤᱴ ᱫᱚ ᱨᱤᱡᱟᱨᱵᱷᱚᱜ ᱢᱟ, ᱞᱮᱠᱤᱱ ᱚᱱᱟ ᱨᱤᱡᱟᱨᱵᱷ ᱥᱤᱴ ᱨᱮ ᱜᱮ ᱵᱷᱳᱴ ᱢᱟ, ᱵᱟᱹᱠᱤ ᱡᱚᱛᱚ ᱦᱚᱲ ᱜᱮᱠᱚ ᱵᱷᱳᱴ ᱢᱟ᱾ ᱞᱮᱠᱤᱱ ᱰᱟᱠᱛᱟᱨ ᱵᱷᱤᱢᱨᱟᱣ ᱟᱢᱵᱮᱫᱠᱚᱨ ᱚᱱᱟᱭ ᱵᱤᱨᱳᱫᱷ ᱠᱮᱜᱼᱟ᱾ ᱞᱮᱠᱤᱱ ᱢᱟᱦᱟᱛᱢᱟ ᱜᱟᱱᱫᱷᱤ ᱟᱢᱚᱨᱚᱱ ᱚᱱᱥᱚᱱᱮ ᱮᱦᱚᱵ ᱠᱮᱜᱼᱟ ᱟᱨ ᱜᱩᱡᱩᱜ ᱜᱩᱡᱩᱜ ᱚᱵᱚᱥᱛᱷᱟ ᱨᱮ ᱥᱮᱴᱮᱨ ᱮᱱᱟᱭ᱾ ᱤᱱᱟᱹ ᱠᱷᱟᱱ ᱰᱟᱠᱛᱟᱨ ᱵᱷᱤᱢᱨᱟᱣ ᱟᱢᱵᱮᱫᱠᱚᱨ ᱠᱚ ᱢᱮᱛᱟ ᱫᱮᱭᱟ, ᱟᱢ ᱠᱟᱨᱚᱱ ᱛᱮ ᱢᱟᱦᱟᱛᱢᱟ ᱜᱟᱱᱫᱷᱤ ᱜᱩᱡᱩᱜ ᱞᱟᱹᱜᱤᱫ ᱮ, ᱟᱢ ᱱᱚᱣᱟ ᱨᱮ ᱥᱚᱢᱡᱷᱚᱛᱟᱭ ᱢᱮ᱾ ᱛᱟᱭᱚᱢ ᱰᱟᱠᱛᱟᱨ ᱵᱷᱤᱢᱨᱟᱣ ᱟᱢᱵᱮᱫᱠᱚᱨ ᱥᱚᱢᱡᱷᱚᱛᱟ ᱛᱮ ᱦᱩᱭ ᱟᱫᱮᱭᱟ ᱟᱨ ᱚᱱᱟ ᱥᱚᱢᱡᱷᱚᱛᱟ ᱜᱮᱠᱚ ᱧᱩᱛᱩᱢ ᱟᱠᱟᱫᱼᱟ ᱯᱩᱱᱟ ᱯᱮᱠᱴ᱾ ᱚᱱᱟ ᱥᱚᱢᱡᱷᱚᱛᱟ ᱫᱚ ᱦᱩᱭ ᱞᱮᱱᱟ 24 ᱥᱤᱛᱚᱢᱵᱚᱨ 1932᱾ ᱟᱫᱚ ᱱᱚᱣᱟ ᱥᱚᱢᱡᱷᱚᱛᱟ ᱠᱟᱨᱚᱱ ᱛᱮ ᱪᱮᱫ ᱪᱤᱠᱟᱹᱭᱮᱱᱟ? ᱡᱟᱦᱟᱸ ᱟᱹᱫᱤᱵᱟᱹᱥᱤ ᱥᱤᱴ ᱨᱮ ᱦᱩᱱᱟᱹᱝ ᱟᱹᱫᱤᱵᱟᱹᱥᱤ ᱜᱮ ᱛᱤᱸᱜᱩᱱᱟᱭ ᱟᱨ ᱠᱮᱵᱚᱞ ᱟᱹᱫᱤᱵᱟᱹᱥᱤ ᱜᱮ ᱦᱩᱱᱟᱹᱝ ᱠᱚ ᱵᱷᱳᱴ ᱠᱮᱭᱟ, ᱫᱤᱠᱩ ᱪᱮ ᱪᱷᱟᱹᱛᱤᱠ ᱫᱚ ᱵᱟᱝ᱾ ᱫᱟᱞᱤᱛ ᱥᱤᱴ ᱨᱮ ᱦᱩᱱᱟᱹᱝ ᱠᱮᱵᱚᱞ ᱫᱟᱞᱤᱛ ᱮ ᱛᱤᱸᱜᱩᱱᱟ ᱟᱨ ᱫᱟᱞᱤᱛ ᱜᱮ ᱦᱩᱱᱟᱹᱝ ᱠᱚ ᱵᱷᱳᱴ ᱠᱮᱭᱟ᱾ ᱤᱱᱟᱹ ᱠᱷᱟᱱ ᱱᱚᱰᱮ ᱯᱚᱨᱤᱵᱚᱨᱛᱚᱱ ᱦᱮᱡ ᱠᱚᱜᱼᱟ ᱡᱮ ᱟᱹᱫᱤᱵᱟᱹᱥᱤ ᱥᱤᱴ ᱠᱷᱚᱡ ᱫᱟᱲᱮ, ᱟᱹᱫᱤᱵᱟᱹᱥᱤᱭᱟᱜ ᱠᱟᱛᱷᱟ ᱵᱟᱭ ᱟᱸᱡᱚᱢᱟ, ᱵᱟᱭ ᱨᱚᱲᱟ, ᱤᱱᱟᱹ ᱠᱷᱟᱱ ᱟᱨ ᱫᱚ ᱵᱟᱭ ᱫᱟᱲᱮᱜᱼᱟ᱾ ᱟᱫᱚ ᱱᱤᱛ ᱫᱚ ᱪᱮᱫ ᱪᱤᱠᱟᱹᱜ ᱠᱟᱱᱟ? ᱟᱹᱫᱤᱵᱟᱹᱥᱤ ᱥᱤᱴ ᱨᱮ ᱮᱴᱟᱜ ᱠᱚᱦᱚᱸ ᱵᱷᱳᱴ ᱠᱚ ᱮᱢᱮᱫ ᱟᱨ ᱩᱱᱠᱩ ᱠᱟᱨᱚᱱ ᱛᱮᱜᱮ ᱟᱹᱫᱤᱵᱟᱹᱥᱤ ᱨᱤᱡᱟᱨᱵᱷ ᱥᱤᱴ ᱨᱮ MLA, MP ᱠᱚ ᱵᱮᱱᱟᱜ ᱠᱟᱱᱟ᱾ ᱟᱨ ᱤᱱᱟᱹ ᱠᱷᱟᱱ ᱱᱩᱠᱩ ᱫᱚ ᱫᱟᱲᱮᱭᱮᱱ ᱵᱟᱫ ᱢᱮᱨᱚᱢ ᱞᱮᱠᱟ ᱢᱮᱫ ᱢᱮᱫ ᱩᱱᱠᱩ ᱵᱟᱵᱮᱨ ᱨᱮ ᱦᱚᱴᱚᱜ ᱛᱚᱞ ᱠᱟᱛᱮ ᱠᱚ ᱚᱨ ᱠᱚ ᱠᱟᱱᱟ᱾ ᱟᱵᱚ ᱞᱟᱹᱜᱤᱫ ᱫᱚ ᱵᱟᱠᱚ ᱠᱟᱹᱢᱤ ᱠᱟᱱᱟ᱾ ᱟᱫᱚ ᱱᱚᱣᱟ ᱢᱟᱢᱞᱟ ᱨᱮᱫᱚ ᱪᱟᱦᱮ BJP party ᱦᱩᱭᱩᱜ, ᱠᱚᱝᱜᱨᱮᱥ ᱦᱩᱭᱩᱜ, JMM ᱦᱩᱭᱩᱜ, ᱪᱮ ᱛᱨᱤᱱᱚᱢᱩᱞ ᱠᱚᱝᱜᱨᱮᱥ ᱦᱩᱭᱩᱜ, ᱡᱮ ᱡᱟᱦᱟᱸ ᱯᱟᱨᱴᱤ ᱜᱮ ᱦᱩᱭᱩᱜ, ᱡᱮᱛᱮ ᱯᱟᱨᱴᱤ ᱠᱷᱚᱡ ᱜᱮ ᱟᱵᱚᱨᱮᱱ ᱥᱟᱸᱜᱮ ᱟᱹᱫᱤᱵᱟᱹᱥᱤ ᱨᱤᱡᱟᱨᱵᱷ ᱥᱤᱴ ᱠᱷᱚᱡ ᱠᱚ ᱫᱟᱲᱮᱜ ᱠᱟᱱᱟ, ᱮᱢᱮᱞᱮ, ᱮᱢᱯᱤ, ᱢᱮᱱᱠᱷᱟᱱ ᱟᱵᱚ ᱞᱟᱹᱜᱤᱫ ᱫᱚ ᱵᱟᱠᱚ ᱨᱚᱲᱮᱫᱼᱟ᱾ ᱟᱫᱚ ᱯᱩᱱᱟ ᱯᱮᱠᱴ ᱠᱟᱛᱷᱟ ᱱᱟᱜ ᱟᱯᱮ ᱜᱩᱜᱚᱞ ᱥᱟᱨᱪ ᱨᱮ ᱧᱮᱞ ᱠᱟᱛᱮ ᱟᱨᱦᱚᱸ ᱠᱟᱹᱴᱤᱡ ᱯᱟᱲᱦᱟᱣ ᱠᱟᱛᱮ ᱵᱩᱡᱷᱟᱹᱣ ᱯᱮ᱾ ᱛᱚ ᱤᱧ ᱱᱚᱣᱟ ᱠᱟᱛᱷᱟ ᱟᱯᱮ ᱱᱚᱣᱟ ᱢᱮᱱᱛᱮᱧ ᱞᱟᱹᱭ ᱟᱯᱮ ᱠᱟᱱᱟ ᱡᱮ ᱟᱵᱚᱨᱮᱱ ᱮᱢᱮᱞᱮ, ᱮᱢᱯᱤ ᱪᱮᱫᱟᱜ ᱟᱵᱚ ᱞᱟᱹᱜᱤᱫ ᱵᱟᱠᱚ ᱨᱚᱲᱮᱫᱼᱟ? ᱚᱱᱟ ᱛᱟᱭᱚᱢ ᱨᱮ ᱥᱤᱥᱴᱮᱢ ᱨᱮᱭᱟᱜ ᱢᱤᱫᱴᱟᱝ ᱡᱟᱸᱜᱮ ᱫᱟᱨᱟᱢ ᱢᱮᱱᱟᱜᱼᱟ᱾ ᱞᱮᱠᱤᱱ ᱤᱧ ᱦᱚᱸ ᱵᱤᱡᱮᱯᱤ ᱠᱷᱚᱡ ᱵᱟᱨ ᱫᱷᱟᱣ ᱮᱢᱯᱤ ᱛᱟᱦᱮᱸ ᱠᱟᱱᱟ, ᱞᱮᱠᱤᱱ ᱤᱧ ᱫᱚ ᱚᱱᱟ ᱥᱤᱥᱴᱮᱢ ᱵᱟᱹᱧ ᱵᱟᱛᱟᱣ ᱞᱮᱫᱼᱟ᱾ ᱵᱤᱡᱮᱯᱤᱭᱟᱜ ᱮᱡᱮᱱᱰᱟ ᱨᱮᱫᱚ ᱵᱟᱭ ᱛᱟᱦᱮᱸ ᱠᱟᱱᱟ ᱪᱮ ᱥᱤᱮᱱᱴᱤ, ᱮᱥᱯᱤᱴᱤ ᱠᱟᱹᱱᱩᱱ᱾ ᱤᱧ ᱫᱚ ᱤᱧ ᱞᱮᱠᱟ ᱥᱟᱱᱛᱟᱞᱤ ᱯᱟᱹᱨᱥᱤ ᱮᱭᱤᱴ ᱥᱤᱰᱩᱞ ᱨᱮ ᱟᱸᱜᱚᱪᱚᱜ ᱢᱟ, ᱱᱚᱣᱟ ᱨᱮᱭᱟᱜ ᱞᱟᱲᱟᱣᱱᱟᱧ ᱮᱦᱚᱵ ᱠᱮᱜᱼᱟ᱾ ᱯᱩᱨᱟᱹ ᱵᱷᱟᱨᱚᱛ ᱨᱮ ᱟᱵᱚ ᱨᱮᱞᱤ, ᱢᱤᱴᱤᱝ, ᱡᱩᱞᱩᱥ, ᱥᱟᱜᱟᱲ ᱵᱚ ᱮᱦᱚᱵ ᱠᱮᱜᱼᱟ, ᱨᱮᱞ ᱨᱳᱰ ᱵᱚ ᱡᱟᱢ ᱠᱮᱜᱼᱟ᱾ ᱛᱚ ᱵᱤᱡᱮᱯᱤ ᱯᱟᱨᱴᱤ ᱪᱮ ᱥᱚᱨᱠᱟᱨ ᱫᱚ ᱵᱟᱭ ᱢᱮᱛᱟᱫ ᱫᱤᱧᱟ ᱱᱚᱣᱟ ᱠᱚ ᱠᱟᱹᱢᱤ ᱢᱮ᱾ ᱛᱚ ᱤᱧ ᱫᱚ ᱤᱧᱟᱹᱜ ᱟᱹᱫᱤᱵᱟᱹᱥᱤ ᱮᱡᱮᱱᱰᱟᱧ ᱥᱟᱢᱟᱝ ᱠᱮᱜᱼᱟ᱾ ᱟᱨ ᱩᱱᱠᱩ ᱪᱤᱞᱤ ᱠᱚᱣᱟᱜ ᱠᱟᱛᱷᱟ ᱦᱚᱸ ᱵᱟᱹᱧ ᱟᱸᱡᱚᱢ ᱞᱮᱫᱟ᱾ ᱵᱤᱡᱮᱯᱤ ᱯᱟᱨᱴᱤ ᱢᱤᱫ ᱫᱷᱟᱣ ᱣᱟᱨᱱᱤᱝ ᱞᱮᱴᱟᱨ ᱠᱚ ᱮᱢᱟᱫ ᱫᱤᱧᱟ, ᱯᱟᱨᱴᱤ ᱠᱷᱚᱡ ᱞᱮ ᱚᱰᱚᱠ ᱢᱮ, ᱢᱮᱛᱟᱫ ᱠᱚᱣᱟ ᱚᱰᱚᱠ ᱠᱷᱟᱱ ᱚᱰᱚᱠ ᱠᱟᱹᱧ ᱯᱮ, ᱟᱹᱫᱤᱵᱟᱹᱥᱤ ᱥᱚᱢᱟᱡᱽ ᱠᱷᱚᱡ ᱫᱚ ᱵᱟᱯᱮ ᱚᱰᱚᱠ ᱫᱟᱲᱮᱭᱟᱹᱧ᱾ ᱛᱟᱭᱚᱢ ᱩᱱᱠᱩ ᱦᱚᱸᱠᱚ ᱛᱷᱤᱨ ᱞᱮᱯᱲᱟᱭᱮᱱᱟ᱾ ᱛᱚ ᱢᱮᱱ ᱨᱮᱭᱟᱜ ᱠᱟᱛᱷᱟ ᱡᱮ 99% ᱟᱵᱚᱨᱮᱱ ᱟᱹᱫᱤᱵᱟᱹᱥᱤ ᱮᱢᱮᱞᱮ, ᱮᱢᱯᱤ ᱟᱨ ᱯᱚᱧᱪᱟᱭᱮᱛ ᱨᱮᱱ ᱦᱚᱸ, ᱡᱤᱞᱟ ᱯᱚᱨᱤᱥᱚᱫ ᱪᱮ ᱯᱚᱧᱪᱟᱭᱮᱛ ᱪᱮ ᱚᱧᱪᱚᱞ ᱨᱮᱱ ᱦᱮᱰ ᱪᱮ ᱵᱟᱠᱷᱟᱱ ᱵᱞᱚᱠ ᱨᱮᱱ ᱦᱮᱰ, ᱱᱩᱠᱩ ᱠᱚᱦᱚᱸ ᱟᱹᱫᱤᱵᱟᱹᱥᱤᱭᱟᱜ ᱵᱷᱳᱴ ᱛᱮᱫᱚ ᱵᱟᱠᱚ ᱫᱟᱲᱮᱭᱟᱜ ᱠᱟᱱᱟ᱾ ᱫᱤᱠᱩᱣᱟᱜ ᱯᱩᱭᱥᱟᱹ, ᱪᱷᱟᱹᱛᱤᱠᱟᱜ ᱯᱩᱭᱥᱟᱹ, ᱪᱷᱟᱹᱛᱤᱠᱟᱜ ᱵᱩᱫᱽᱫᱷᱤ ᱟᱨ ᱪᱷᱟᱹᱛᱤᱠᱟᱜ ᱵᱷᱳᱴ ᱛᱮᱜᱮ ᱠᱚ ᱫᱟᱲᱮᱜ ᱠᱟᱱᱟ᱾ ᱟᱨ ᱤᱱᱟᱹ ᱵᱟᱫ ᱪᱷᱟᱹᱛᱤᱠ ᱜᱮ ᱴᱷᱤᱠᱟᱹᱫᱟᱨ ᱨᱮᱭᱟᱜ ᱠᱟᱹᱢᱤ ᱦᱚᱸᱠᱚ ᱮᱢᱟ ᱠᱚ ᱠᱟᱱᱟ᱾ ᱪᱷᱟᱹᱛᱤᱠ ᱞᱟᱹᱜᱤᱫ ᱜᱮ ᱰᱷᱮᱨ ᱠᱚ ᱫᱟᱹᱲ ᱫᱷᱩᱯᱟ᱾ ᱛᱚ ᱱᱚᱝᱠᱟᱛᱮ ᱫᱩᱥᱨᱟ ᱥᱤᱥᱴᱮᱢ ᱯᱷᱮᱞᱤᱭᱟᱨ ᱫᱚ ᱱᱚᱣᱟ ᱠᱟᱱᱟ ᱡᱮ ᱟᱵᱚᱨᱮᱱ ᱮᱢᱮᱞᱮ, ᱮᱢᱯᱤ ᱠᱚᱫᱚ ᱟᱵᱚ ᱞᱟᱹᱜᱤᱫ ᱫᱚ ᱥᱟᱹᱨᱤᱜᱮ ᱵᱟᱠᱚ ᱨᱚᱲᱮᱫᱼᱟ᱾ ᱟᱫᱚ ᱱᱚᱰᱮ ᱤᱧ ᱟᱨ ᱢᱤᱫᱴᱟᱝ ᱠᱟᱛᱷᱟ ᱟᱯᱮ ᱵᱩᱡᱷᱟᱹᱣ ᱥᱟᱱᱟᱧ ᱠᱟᱱᱟ᱾ ᱟᱵᱚᱣᱟᱜ ᱥᱚᱢᱟᱡᱽ ᱨᱮ ᱥᱟᱸᱜᱮ ᱦᱚᱲ ᱱᱚᱣᱟ ᱠᱚ ᱪᱮᱫ ᱟᱠᱟᱫᱼᱟ ᱡᱮ ᱮᱢᱮᱞᱮ, ᱮᱢᱯᱤ ᱫᱚᱠᱚ ᱞᱤᱰᱟᱨ ᱠᱟᱱᱟ, ᱱᱩᱠᱩ ᱜᱮᱠᱚ ᱢᱟᱨᱟᱝ ᱦᱚᱲ ᱠᱟᱱᱟ, ᱟᱨ ᱵᱟᱹᱠᱤ ᱡᱟᱦᱟᱸᱭ ᱮᱢᱮᱞᱮ, ᱮᱢᱯᱤ ᱵᱟᱝ ᱠᱟᱱᱟᱭ, ᱩᱱᱤ ᱫᱚ ᱞᱤᱰᱟᱨ ᱦᱚᱸᱭ ᱵᱟᱝ ᱠᱟᱱᱟ ᱟᱨ ᱩᱱᱤ ᱫᱚ ᱢᱟᱨᱟᱝ ᱦᱚᱲ ᱦᱚᱸᱭ ᱵᱟᱝ ᱠᱟᱱᱟ᱾ ᱟᱫᱚ ᱱᱚᱣᱟ ᱠᱟᱛᱷᱟ ᱨᱮ ᱛᱷᱚᱲᱟ ᱯᱷᱚᱨᱚᱠ ᱢᱮᱱᱟᱜᱼᱟ᱾ MLA, MP ᱴᱷᱤᱠ ᱜᱮᱭᱟ, ᱢᱟᱨᱟᱝ ᱦᱚᱲ ᱠᱟᱱᱟ ᱠᱚ, ᱞᱮᱠᱤᱱ ᱡᱩᱫᱤ ᱟᱹᱫᱤᱵᱟᱹᱥᱤ ᱨᱤᱡᱟᱨᱵᱷ ᱥᱤᱴ ᱠᱷᱚᱱ ᱮ ᱫᱟᱲᱮᱭᱟᱠᱟᱱᱟ ᱟᱨ ᱟᱹᱫᱤᱵᱟᱹᱥᱤ ᱥᱚᱢᱟᱡᱽ ᱞᱟᱹᱜᱤᱫ, ᱦᱟᱥᱟ ᱵᱷᱟᱥᱟ ᱡᱟᱹᱛᱤ ᱫᱷᱚᱨᱚᱢ ᱞᱟᱹᱜᱤᱫ ᱪᱮᱫ ᱦᱚᱸ ᱵᱟᱭ ᱨᱚᱲᱟ, ᱪᱮᱫ ᱦᱚᱸ ᱵᱟᱭ ᱠᱟᱹᱢᱤᱭᱟ, ᱤᱱᱟᱹᱠᱷᱟᱱ ᱪᱮᱫ ᱞᱟᱹᱜᱤᱫ ᱮ ᱢᱟᱨᱟᱝᱟ? ᱠᱮᱵᱚᱞ ᱟᱡᱟᱜ ᱞᱟᱡ, ᱯᱚᱨᱤᱵᱟᱨ ᱟᱨ ᱯᱟᱨᱴᱤ ᱞᱟᱹᱜᱤᱫ ᱮ ᱢᱟᱨᱟᱝ, ᱥᱚᱢᱟᱡᱽ ᱞᱟᱹᱜᱤᱫ ᱫᱚ ᱵᱟᱭ ᱢᱟᱨᱟᱝ᱾ ᱟᱫᱚ ᱱᱚᱣᱟ ᱠᱟᱛᱷᱟ ᱟᱯᱮ ᱠᱚ ᱵᱩᱡᱷᱟᱹᱣ ᱫᱚᱨᱠᱟᱨ᱾ ᱱᱚᱣᱟ ᱦᱩᱭᱱᱟ second system failure. Third system failure ᱫᱚ ᱠᱟᱱᱟ ᱟᱵᱚᱨᱮᱱ ᱥᱟᱸᱜᱮ ᱪᱟᱹᱠᱨᱤ ᱡᱤᱣᱤ ᱟᱨ ᱵᱩᱫᱽᱫᱷᱤᱡᱤᱵᱤ᱾ ᱱᱚᱣᱟ ᱠᱟᱛᱷᱟ ᱦᱚᱸ ᱵᱮᱥ ᱛᱮᱧ ᱵᱩᱡᱷᱟᱹᱣ ᱯᱮ᱾ ᱱᱚᱜᱼᱚᱭ ᱡᱮ ᱥᱟᱸᱜᱮ ᱪᱟᱹᱠᱨᱤ ᱡᱤᱣᱤ ᱟᱵᱚᱨᱮᱱ ᱟᱹᱫᱤᱵᱟᱹᱥᱤ ᱪᱮ ᱥᱟᱱᱛᱟᱲ, ᱡᱮ ᱥᱟᱸᱜᱮ ᱪᱟᱹᱠᱨᱤ ᱡᱤᱣᱤ ᱚᱯᱷᱤᱥᱟᱨ, ᱱᱩᱠᱩ ᱠᱚᱦᱚᱸ ᱨᱤᱡᱟᱨᱵᱷ ᱥᱤᱴ ᱠᱷᱚᱱ ᱜᱮᱠᱚ ᱵᱮᱱᱟᱣ ᱟᱠᱟᱱᱟ, ᱢᱟᱱᱮ ᱟᱹᱫᱤᱵᱟᱹᱥᱤᱭᱟᱜ ᱠᱟᱥᱴ ᱥᱟᱨᱴᱤᱯᱷᱤᱠᱮᱴ ᱛᱮᱠᱚ ᱚᱞ ᱯᱟᱲᱦᱟᱣ ᱟᱠᱟᱱᱟ ᱟᱨ ᱟᱹᱫᱤᱵᱟᱹᱥᱤᱭᱟᱜ ᱨᱤᱡᱟᱨᱵᱷ ᱥᱤᱴ ᱨᱮ ᱱᱚᱠᱨᱤ ᱠᱚ ᱧᱟᱢ ᱟᱠᱟᱫᱼᱟ᱾ ᱟᱨ ᱱᱩᱠᱩ ᱠᱚᱣᱟᱜ ᱦᱚᱸ ᱦᱩᱱᱟᱹᱝ ᱯᱟᱹᱦᱤᱞᱟ ᱰᱤᱭᱩᱴᱤ ᱫᱚ ᱠᱟᱱᱟ ᱡᱟᱦᱟᱸ ᱟᱹᱫᱤᱵᱟᱹᱥᱤ ᱥᱚᱢᱟᱡᱽ ᱪᱮ ᱠᱟᱥᱴ ᱥᱟᱨᱴᱤᱯᱷᱤᱠᱮᱴ ᱨᱮᱭᱟᱜ ᱜᱚᱲᱚ ᱛᱮ ᱱᱚᱣᱟ ᱡᱟᱭᱜᱟᱭ ᱧᱟᱢ ᱟᱠᱟᱫ, ᱩᱱᱤ ᱥᱚᱢᱟᱡᱽ ᱞᱟᱹᱜᱤᱫ ᱪᱮᱫ ᱮ ᱠᱟᱹᱢᱤ ᱠᱟᱱᱟ, ᱪᱮ ᱱᱤᱛ ᱦᱟᱹᱵᱤᱡ ᱪᱮᱫ ᱮ ᱠᱟᱹᱢᱤ ᱜᱚᱲᱚ ᱠᱮᱜᱼᱟ? ᱟᱨ ᱥᱚᱢᱟᱡᱽ ᱠᱟᱹᱢᱤ ᱜᱚᱲᱚ ᱫᱚ ᱪᱮᱫ ᱠᱟᱱᱟ? ᱦᱟᱥᱟ ᱵᱷᱟᱥᱟ ᱡᱟᱹᱛᱤ ᱫᱷᱚᱨᱚᱢ ᱤᱡᱽᱡᱚᱛ ᱟᱵᱟᱫᱤ ᱨᱳᱡᱽᱜᱟᱨ ᱪᱟᱥᱵᱟᱥ ᱵᱟᱧᱪᱟᱣ, ᱚᱱᱟᱨᱮ ᱱᱩᱭ ᱪᱮᱫ ᱮ ᱜᱚᱲᱚ ᱟᱠᱟᱫ? ᱦᱚᱲ ᱠᱚ ᱡᱩᱢᱤᱫ ᱵᱮᱱᱟᱣ ᱨᱟᱠᱟᱵ ᱨᱮ ᱪᱮᱫ ᱮ ᱜᱚᱲᱚ ᱟᱠᱟᱫ? ᱡᱩᱫᱤ ᱵᱟᱭ ᱜᱚᱲᱚ ᱟᱠᱟᱫ, ᱤᱱᱟᱹᱠᱷᱟᱱ ᱱᱩᱭ ᱦᱚᱸ ᱚᱱᱟ ᱥᱤᱥᱴᱮᱢ ᱯᱷᱮᱞᱤᱭᱟᱨ ᱨᱤᱱᱤᱡ ᱢᱤᱫᱴᱟᱝ ᱫᱚᱥᱤᱫᱟᱨ ᱠᱟᱱᱟᱭ᱾ ᱟᱫᱚ ᱤᱧᱟᱹᱜ ᱦᱤᱥᱟᱹᱵ ᱛᱮ ᱱᱩᱠᱩ ᱥᱟᱸᱜᱮ ᱦᱚᱲ, ᱟᱯᱮ ᱠᱤᱪᱷᱩ ᱜᱟᱱ ᱱᱤᱛ ᱪᱟᱹᱠᱨᱤᱭᱟᱹ ᱠᱚ, ᱵᱩᱫᱽᱫᱷᱤᱡᱤᱵᱤ ᱠᱚ ᱱᱚᱣᱟ ᱨᱮᱯᱮ ᱜᱚᱲᱚᱜ ᱠᱟᱱᱟ, ᱚᱱᱟ ᱞᱟᱹᱜᱤᱫ ᱟᱹᱰᱤ ᱥᱟᱨᱦᱟᱣ᱾ ᱞᱮᱠᱤᱱ 99% ᱫᱚ ᱩᱱᱠᱩ ᱫᱚ ᱟᱵᱚᱨᱮᱱ MLA, MP ᱞᱮᱠᱟᱜᱮ ᱥᱚᱢᱟᱡᱽ ᱞᱟᱹᱜᱤᱫ ᱫᱚ ᱫᱩᱞᱟᱹᱲ ᱜᱚᱨᱚᱡᱽ ᱨᱟᱹᱥᱠᱟᱹ ᱵᱟᱹᱱᱩᱜ ᱞᱮᱠᱟᱜᱮ, ᱵᱩᱡᱷᱟᱹᱣ ᱦᱚᱸ ᱵᱟᱹᱱᱩᱜᱼᱟ ᱡᱮ ᱡᱟᱦᱟᱸ ST certificate ᱠᱷᱚᱱ ᱠᱚ ᱚᱞ ᱯᱟᱲᱦᱟᱣᱮᱱᱟ, ᱪᱟᱹᱠᱨᱤ ᱠᱚ ᱧᱟᱢ ᱠᱮᱜᱼᱟ, ᱰᱟᱠᱛᱚᱨ, ᱤᱧᱡᱤᱱᱤᱭᱟᱨ, ᱚᱯᱷᱤᱥᱟᱨ ᱠᱚ ᱵᱮᱱᱟᱣᱮᱱᱟ, ᱚᱱᱟ ST ᱥᱚᱢᱟᱡᱽ ᱪᱮ ᱟᱹᱫᱤᱵᱟᱹᱥᱤ ᱥᱚᱢᱟᱡᱽ ᱛᱮᱦᱮᱧ ᱮ ᱜᱩᱡᱩᱜ ᱠᱟᱱᱟ᱾ ᱩᱭᱦᱟᱹᱨ ᱢᱮ, ᱟᱢ ᱨᱮᱱ ᱟᱭᱳ ᱵᱟᱵᱟ, ᱜᱚᱜᱚ ᱵᱟᱵᱟ ᱠᱚ ᱜᱩᱡᱩᱜ ᱠᱟᱱᱟ ᱠᱚ, ᱨᱩᱣᱟᱹᱜ ᱠᱟᱱᱟ ᱠᱚ, ᱦᱟᱲᱟᱢ ᱵᱩᱰᱷᱤᱭᱮᱱᱟ, ᱤᱱᱟᱹᱠᱷᱟᱱ ᱜᱤᱫᱽᱨᱟᱹ ᱯᱤᱫᱽᱨᱟᱹ ᱩᱱᱠᱩ ᱡᱩᱫᱤ ᱵᱟᱢ ᱧᱮᱞ ᱠᱚᱣᱟ, ᱵᱟᱢ ᱜᱚᱲᱚ ᱟᱠᱚᱣᱟ, ᱵᱟᱢ ᱨᱟᱱ ᱠᱚᱣᱟ, ᱤᱱᱟᱹᱠᱷᱟᱱ ᱢᱟ ᱜᱚᱡ ᱢᱟᱭ ᱜᱩᱡᱩᱜ ᱜᱮᱭᱟ, ᱛᱤᱱᱟᱹᱜ ᱫᱩᱠ ᱠᱚᱥᱴᱚ ᱥᱟᱦᱟᱣ ᱠᱟᱛᱮ ᱜᱩᱡᱩᱜ ᱟᱭ᱾ ᱛᱚ ᱟᱵᱚᱣᱟᱜ ᱟᱹᱫᱤᱵᱟᱹᱥᱤ ᱥᱚᱢᱟᱡᱽ ᱦᱚᱸ ᱱᱤᱛ ᱫᱚ ᱱᱚᱣᱟ ᱥᱤᱥᱴᱮᱢ ᱨᱤᱱᱤᱡ ᱢᱤᱫ ᱞᱮᱠᱟ ᱫᱚ ᱵᱷᱩᱠᱛᱚᱵᱷᱳᱜᱤ ᱵᱮᱱᱟᱜ ᱠᱟᱱᱟᱭ᱾ ᱡᱮ ᱟᱵᱚᱨᱮᱱ ᱥᱟᱸᱜᱮ ᱚᱞ ᱯᱟᱲᱦᱟᱣ ᱪᱟᱹᱠᱨᱤᱡᱤᱵᱤ, ᱥᱟᱸᱜᱮ ᱚᱞ ᱯᱟᱲᱦᱟᱣ ᱵᱩᱫᱽᱫᱷᱤᱡᱤᱵᱤ ᱠᱚᱦᱚᱸ ᱥᱚᱢᱟᱡᱽ ᱞᱟᱹᱜᱤᱫ ᱵᱟᱠᱚ ᱩᱭᱦᱟᱹᱨᱮᱫᱟ᱾ ᱛᱚ ᱱᱚᱣᱟ ᱠᱟᱛᱷᱟ ᱤᱧ ᱟᱯᱮ ᱠᱚ ᱱᱚᱣᱟ ᱢᱮᱱᱛᱮ ᱵᱩᱡᱷᱟᱹᱣ ᱥᱟᱱᱟᱧ ᱠᱟᱱᱟ ᱡᱮ ᱟᱵᱚ ᱛᱟᱞᱟᱨᱮ ᱱᱤᱛ ᱫᱚ ᱠᱟᱹᱴᱤᱡ ᱱᱚᱣᱟ ᱯᱮᱭᱟ ᱥᱤᱥᱴᱮᱢ ᱯᱷᱮᱞᱤᱭᱟᱨ ᱠᱟᱛᱷᱟᱧ ᱵᱩᱡᱷᱟᱹᱣᱟᱫ ᱯᱮᱭᱟ᱾ ᱯᱟᱹᱦᱤᱞᱟ ᱥᱤᱥᱴᱮᱢ ᱯᱷᱮᱞᱤᱭᱟᱨ ᱫᱚ ᱟᱵᱚᱨᱮᱱ ᱢᱟᱹᱡᱷᱤ ᱯᱟᱨᱜᱟᱱᱟ, ᱩᱱᱠᱩ ᱱᱚᱣᱟ ᱡᱩᱢᱤᱫ ᱜᱮ ᱩᱭᱦᱟᱹᱨ ᱩᱱᱠᱩᱣᱟᱜ ᱵᱚᱦᱚᱜ ᱨᱮᱜᱮ ᱵᱟᱹᱱᱩᱜᱼᱟ᱾ ᱡᱩᱢᱤᱫ ᱪᱮᱫ ᱠᱟᱱᱟ? ᱟᱨ ᱡᱩᱢᱤᱫ ᱵᱟᱝ ᱵᱮᱱᱟᱣ ᱞᱮᱱᱠᱷᱟᱱ ᱵᱚ ᱜᱩᱡᱩᱜ ᱜᱮᱭᱟ, ᱟᱫᱚᱜ ᱜᱮᱭᱟ ᱠᱚ, ᱨᱮᱡ ᱵᱚᱱ ᱜᱮᱭᱟ, ᱯᱚᱥᱲᱟ ᱵᱚᱱ ᱜᱮᱭᱟ ᱠᱚ, ᱡᱟᱦᱟᱸ ᱛᱮᱦᱮᱧ ᱦᱩᱭᱩᱜ ᱠᱟᱱᱟ᱾ ᱫᱚᱥᱟᱨ ᱥᱤᱥᱴᱮᱢ ᱯᱷᱮᱞᱤᱭᱟᱨ ᱫᱚ ᱟᱵᱚᱨᱮᱱ ᱡᱚᱱᱚᱯᱨᱚᱛᱤᱱᱤᱫᱷᱤ, MLA, MP ᱟᱨ ᱯᱚᱧᱪᱟᱭᱮᱛ ᱨᱮᱱ᱾ ᱛᱮᱥᱟᱨ ᱥᱤᱥᱴᱮᱢ ᱯᱷᱮᱞᱤᱭᱟᱨ ᱫᱚ ᱟᱵᱚᱨᱮᱱ ᱥᱟᱸᱜᱮ ᱪᱟᱹᱠᱨᱤᱡᱤᱵᱤ ᱟᱨ ᱥᱟᱸᱜᱮ ᱟᱹᱫᱤᱵᱟᱹᱥᱤ ᱵᱩᱫᱽᱫᱷᱤᱡᱤᱵᱤ, ᱰᱟᱠᱛᱟᱨ, ᱤᱧᱡᱤᱱᱤᱭᱟᱨ, ᱚᱯᱷᱤᱥᱟᱨ ᱠᱚ᱾ ᱱᱤᱛᱚᱜ ᱱᱩᱠᱩ ᱛᱟᱞᱟᱨᱮ ᱛᱷᱚᱲᱟ ᱵᱚ ᱠᱮᱴᱮᱜᱚᱨᱟᱭᱤᱡᱽ ᱠᱚᱣᱟ, ᱢᱟᱱᱮ ᱛᱷᱚᱲᱟ ᱫᱩᱨᱵᱤᱱ ᱛᱮᱵᱚ ᱧᱮᱞ ᱠᱚᱣᱟ, ᱤᱱᱟᱹᱠᱷᱟᱱ ᱠᱚ ᱧᱮᱞ ᱧᱟᱢᱚᱜᱼᱟ ᱡᱮ JMM party number 1 ᱨᱮ ᱢᱮᱱᱟᱭᱟ, ᱡᱟᱦᱟᱸᱭ ᱥᱟᱸᱜᱮ ᱟᱹᱫᱤᱵᱟᱹᱥᱤ ᱠᱚᱣᱟᱜ ᱵᱷᱳᱴ ᱮ ᱦᱟᱛᱟᱣᱟ ᱟᱨᱮ ᱢᱮᱱᱟ, ᱱᱚᱣᱟ ᱫᱚ ᱟᱵᱚ ᱟᱹᱫᱤᱵᱟᱹᱥᱤ ᱠᱚᱣᱟᱜ ᱯᱟᱨᱴᱤ, ᱟᱹᱫᱤᱵᱟᱹᱥᱤ ᱠᱚᱣᱟᱜ ᱟᱜᱼᱥᱟᱨ, ᱟᱹᱫᱤᱵᱟᱹᱥᱤ ᱠᱚᱣᱟᱜ ᱜᱩᱨᱩᱡᱤ ᱥᱤᱵᱩ ᱥᱚᱨᱮᱱ᱾ ᱞᱮᱠᱤᱱ ᱱᱩᱭ 40 ᱥᱟᱞ ᱠᱷᱚᱡ ᱟᱨ ᱱᱤᱛ ᱡᱷᱟᱲᱠᱷᱚᱸᱰ ᱵᱮᱱᱟᱣ ᱠᱟᱛᱮ 20 ᱥᱟᱞ ᱠᱷᱚᱡ ᱢᱤᱫᱴᱟᱝ ᱦᱚᱸ ᱟᱹᱫᱤᱵᱟᱹᱥᱤ ᱠᱚ ᱞᱟᱹᱜᱤᱫ ᱵᱟᱭ ᱠᱟᱹᱢᱤ ᱟᱠᱟᱫᱼᱟ᱾ ᱠᱟᱹᱢᱤ ᱫᱚ ᱪᱷᱚᱲᱚ, ᱨᱚᱲ ᱜᱮ ᱵᱟᱭ ᱨᱚᱲ ᱫᱟᱲᱮᱭᱟᱜ ᱠᱟᱱᱟ᱾ ᱪᱟᱦᱮ ᱚᱱᱟ ᱫᱚ ᱥᱟᱨᱱᱟ ᱫᱷᱚᱨᱚᱢ ᱨᱮᱭᱟᱜ ᱠᱟᱛᱷᱟ ᱦᱩᱭᱩᱜ, ᱥᱟᱱᱛᱟᱞᱤ ᱨᱟᱡᱽ ᱯᱟᱹᱨᱥᱤ ᱨᱮᱭᱟᱜ ᱠᱟᱛᱷᱟ ᱦᱩᱭᱩᱜ, ᱡᱷᱟᱲᱠᱷᱚᱸᱰᱤ ᱰᱚᱢᱤᱥᱟᱭᱤᱞ ᱨᱮᱭᱟᱜ ᱠᱟᱛᱷᱟ ᱦᱩᱭᱩᱜ, CNT SPT ᱠᱟᱹᱱᱩᱱ ᱞᱟᱹᱜᱩᱭ ᱨᱮᱭᱟᱜ ᱠᱟᱛᱷᱟ ᱦᱩᱭᱩᱜ, ᱡᱮ ᱵᱤᱨ ᱵᱟᱱᱴᱟ ᱥᱤᱫᱩ ᱢᱩᱨᱢᱩ, ᱠᱟᱹᱱᱦᱩ ᱢᱩᱨᱢᱩ ᱛᱮᱠᱚᱣᱟᱜ ᱥᱩᱨᱚᱠᱪᱷᱟ ᱨᱮᱭᱟᱜ ᱠᱟᱛᱷᱟ ᱦᱩᱭᱩᱜ, ᱡᱮ ᱟᱥᱟᱢ ᱨᱮᱱ ᱟᱵᱚᱨᱮᱱ, ᱟᱱᱰᱟᱢᱟᱱ ᱨᱮ ᱟᱵᱚᱨᱮᱱ ᱢᱮᱱᱟᱜ ᱠᱚ ᱟᱹᱫᱤᱵᱟᱹᱥᱤ ᱠᱚᱣᱟᱜ ST ᱨᱮᱭᱟᱜ ᱠᱟᱛᱷᱟ ᱦᱩᱭᱩᱜ᱾ ᱩᱞᱴᱟᱹ ᱱᱩᱭ ᱫᱚᱭ ᱠᱟᱹᱢᱤᱭᱟ, ᱢᱮᱱᱟ ᱠᱩᱬᱵᱤ ᱠᱚᱵᱚ ST ᱠᱚᱣᱟ, ᱟᱨ ᱚᱱᱟᱨᱮ ᱮᱠᱫᱚᱢ 1 ᱱᱚᱢᱵᱚᱨ ᱨᱮ ᱥᱟᱭᱤᱱᱟ ᱦᱮᱢᱟᱱᱛ ᱥᱚᱨᱮᱱ᱾ ᱟᱫᱚ ᱱᱚᱣᱟ ᱠᱟᱛᱷᱟ ᱟᱵᱚᱨᱤᱱ ᱦᱚᱲ ᱵᱩᱡᱷᱟᱹᱣ ᱛᱮ ᱦᱩᱭᱩᱜᱼᱟ᱾ ᱢᱟᱲᱟᱝ ᱫᱚ ᱟᱵᱚ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱟᱹᱭᱩᱨᱤᱭᱟᱹ ᱠᱚ ᱠᱟᱹᱢᱤ ᱠᱚ ᱱᱚᱣᱟ ᱵᱩᱡᱷᱟᱹᱣ ᱯᱮ, ᱟᱨ ᱵᱟᱹᱠᱤ ᱦᱚᱲ ᱦᱚᱸ ᱱᱤᱛ ᱫᱚᱵᱚ ᱵᱩᱡᱷᱟᱹᱣ ᱠᱚᱣᱟ᱾ ᱱᱤᱛ ᱦᱟᱹᱵᱤᱡ ᱟᱵᱚᱨᱮᱱ ᱥᱟᱸᱜᱮ ᱦᱚᱲ ᱫᱚ ᱡᱩᱢᱤᱫ ᱠᱟᱛᱷᱟ ᱜᱮ ᱵᱟᱠᱚ ᱵᱟᱰᱟᱭᱟ, ᱧᱩᱛ ᱨᱮᱜᱮ ᱢᱮᱱᱟᱜ ᱠᱚᱣᱟ᱾ ᱟᱨ ᱟᱹᱰᱤ ᱜᱟᱱ ᱦᱚᱲ ᱫᱚ ᱡᱩᱢᱤᱫ ᱢᱟᱱᱮ ᱫᱚ ᱵᱷᱤᱲ ᱠᱚ ᱵᱟᱰᱟᱭᱟ, ᱡᱮ ᱞᱩᱜᱩ ᱵᱩᱨᱩ ᱨᱮ ᱟᱹᱰᱤ ᱜᱟᱱ ᱦᱚᱲ ᱵᱚ ᱡᱩᱢᱤᱫ ᱟᱠᱟᱱᱟ᱾ ᱵᱟᱝᱜᱮ, ᱞᱩᱜᱩ ᱵᱩᱨᱩ ᱫᱚ ᱯᱟᱛᱟ ᱴᱟᱺᱰᱤ ᱞᱮᱠᱟ ᱠᱚ ᱡᱟᱣᱨᱟᱜ ᱠᱟᱱᱟ ᱦᱚᱲ᱾ ᱟᱯᱱᱟ ᱟᱯᱱᱤ ᱵᱩᱨᱩ ᱫᱮᱡᱚᱜ, ᱵᱩᱨᱩ ᱟᱬᱜᱚᱱ, ᱤᱱᱟᱹ ᱛᱟᱭᱚᱢ ᱧᱤᱫᱟᱹ ᱫᱚᱠᱚ ᱜᱤᱛᱤᱡ ᱛᱟᱢᱯᱟ ᱫᱟᱲᱟᱝ ᱠᱚᱜᱼᱟ, ᱥᱮᱨᱮᱧ ᱠᱚᱠᱚ ᱥᱮᱨᱮᱧ ᱡᱚᱝᱼᱟ, ᱛᱤᱨᱭᱳ ᱩᱨᱚᱝ ᱠᱚᱠᱚ ᱚᱨᱚᱝᱟ, ᱵᱷᱟᱥᱚᱱ ᱮᱢᱚᱜ ᱠᱚᱠᱚ ᱵᱷᱟᱥᱚᱱ ᱡᱚᱝᱼᱟ᱾ 10 ᱥᱟᱞ ᱠᱷᱚᱱ ᱰᱷᱮᱨ ᱦᱩᱭᱱᱟ, 1 ᱞᱟᱠᱷ 2 ᱞᱟᱠᱷ ᱦᱚᱲ ᱠᱚ ᱥᱮᱱᱚᱜ ᱠᱟᱱᱟ᱾ ᱛᱤᱥ ᱦᱚᱸ ᱵᱟᱠᱚ ᱵᱤᱪᱟᱹᱨ ᱠᱮᱴᱮᱡ ᱟᱠᱟᱫ ᱡᱮ ᱥᱟᱨᱱᱟ ᱫᱷᱚᱨᱚᱢ᱾ ᱱᱤᱛ ᱫᱚ ᱟᱹᱫᱤᱵᱟᱹᱥᱤ ᱥᱮᱸᱜᱮᱞ ᱚᱵᱷᱤᱭᱟᱱ ᱜᱮ ᱵᱷᱟᱨᱚᱛ ᱡᱟᱠᱟᱛ ᱯᱟᱹᱨᱥᱤ, ᱥᱟᱨᱱᱟ ᱫᱷᱚᱨᱚᱢ ᱥᱟᱜᱟᱲᱮ ᱪᱟᱹᱞᱩ ᱟᱠᱟᱫ᱾ 15 ᱱᱚᱵᱷᱮᱢᱵᱚᱨ ᱠᱷᱚᱱ ᱛᱮᱦᱮᱧ ᱵᱚ ᱢᱩᱪᱟᱹᱫ ᱟᱠᱟᱫ᱾ ᱞᱩᱜᱩᱵᱩᱨᱩ ᱠᱚᱢᱤᱴᱤ ᱪᱮᱫᱟᱜ ᱱᱚᱣᱟ ᱵᱟᱭ ᱵᱤᱪᱟᱹᱨᱮᱜᱼᱟ? JMM ᱨᱮᱱ ᱱᱮᱛᱟ ᱠᱟᱨᱡᱚᱠᱚᱨᱛᱟ, MLA, MP ᱠᱚ ᱪᱮᱫᱟᱜ ᱱᱚᱣᱟ ᱟᱱᱫᱳᱞᱚᱱ ᱵᱟᱠᱚ ᱪᱟᱞᱟᱣᱮᱫᱼᱟ? ᱛᱚ ᱱᱩᱠᱩ ᱠᱟᱱᱟ ᱠᱚ ᱱᱚᱢᱵᱚᱨ 1 ᱯᱚᱞᱤᱴᱤᱠᱟᱞ ᱢᱤᱫᱴᱟᱝ ᱥᱤᱥᱴᱮᱢ ᱨᱮ ᱢᱟᱨᱟᱝ ᱯᱷᱮᱞᱤᱭᱟᱨ᱾ ᱫᱩᱥᱨᱟ ᱢᱟᱨᱟᱝ ᱯᱷᱮᱞᱤᱭᱟᱨ ᱫᱚ ᱱᱩᱠᱩ ᱥᱟᱞᱟᱜ ᱦᱟᱢᱵᱩᱫ ᱟᱠᱟᱱ ᱠᱚ, ᱪᱟᱦᱮ ᱟᱥᱮᱠᱟ ᱣᱟᱞᱟ ᱠᱚ ᱦᱩᱭᱩᱜ, ᱢᱟᱹᱡᱷᱤ ᱯᱟᱨᱜᱟᱱᱟ ᱢᱟᱦᱟᱞ ᱠᱚ ᱦᱩᱭᱩᱜ, ᱨᱟᱭᱴᱟᱨᱥ ᱠᱚ ᱦᱩᱭᱩᱜ, ᱪᱟᱹᱠᱨᱤ ᱡᱤᱣᱤ ᱠᱚ ᱦᱩᱭᱩᱜ, ᱵᱩᱫᱽᱫᱷᱤᱡᱤᱵᱤ ᱠᱚ ᱦᱩᱭᱩᱜ, ᱛᱚ ᱱᱩᱠᱩ ᱠᱚᱫᱚ ᱟᱵᱚ ᱥᱮᱸᱜᱮᱞ ᱨᱮᱱ ᱱᱮᱛᱟ ᱠᱟᱨᱡᱚᱠᱚᱨᱛᱟ ᱠᱚ ᱟᱯᱮ ᱮᱰᱨᱮᱥ ᱠᱟᱛᱮ ᱱᱚᱣᱟ ᱠᱟᱛᱷᱟᱧ ᱨᱚᱲᱮᱫᱼᱟ ᱡᱮ ᱠᱟᱹᱡ ᱦᱚᱸ ᱟᱯᱮᱭᱟᱜ ᱵᱚᱦᱚᱜ ᱨᱮ ᱢᱚᱱᱮ ᱡᱤᱣᱤ ᱨᱮ ᱱᱚᱣᱟ ᱠᱟᱛᱷᱟ ᱟᱞᱚᱯᱮ ᱨᱟᱠᱟᱵᱟ ᱡᱮ ᱱᱩᱠᱩ ᱫᱚ ᱢᱟᱨᱟᱝ ᱥᱚᱝᱜᱚᱴᱷᱚᱱ ᱠᱟᱱᱟ ᱠᱚ, ᱟᱹᱰᱤ ᱢᱟᱨᱟᱝ ᱦᱚᱲ, ᱟᱹᱰᱤ ᱢᱟᱨᱟᱝ ᱥᱚᱝᱜᱚᱴᱷᱚᱱ, ᱟᱹᱰᱤ ᱢᱟᱨᱟᱝ ᱥᱚᱨᱠᱟᱨ᱾ ᱪᱮᱫ ᱦᱚᱸ ᱵᱟᱝ ᱠᱟᱱᱟ ᱠᱚ᱾ ᱱᱩᱠᱩ ᱴᱷᱮᱱ ᱫᱚ ᱟᱹᱫᱤᱵᱟᱹᱥᱤ ᱥᱚᱢᱟᱡᱽ ᱨᱮᱭᱟᱜ ᱫᱩᱞᱟᱹᱲ, ᱜᱚᱨᱚᱡᱽ, ᱨᱟᱹᱥᱠᱟᱹ, ᱠᱟᱹᱢᱤ ᱪᱮᱫ ᱦᱚᱸ ᱵᱟᱹᱱᱩᱜᱼᱟ᱾ ᱚᱱᱟᱛᱮ 40 ᱥᱟᱞ ᱠᱷᱚᱱ ᱜᱩᱨᱩᱡᱤ ᱥᱤᱵᱩ ᱥᱚᱨᱮᱱ MLA, MP, ᱢᱚᱱᱛᱨᱤ, ᱢᱩᱠᱷᱭᱚᱢᱚᱱᱛᱨᱤ ᱵᱮᱱᱟᱜ ᱠᱟᱱᱟᱭ, ᱟᱹᱫᱤᱵᱟᱹᱥᱤ ᱥᱚᱢᱟᱡᱽ ᱞᱟᱹᱜᱤᱫ ᱰᱚᱢᱤᱥᱟᱭᱤᱞ ᱟᱨᱟᱠᱪᱷᱚᱱ ᱪᱮᱫ ᱦᱚᱸ ᱵᱟᱭ ᱨᱚᱲ ᱟᱠᱟᱫᱼᱟ, ᱵᱟᱭ ᱠᱟᱹᱢᱤ ᱟᱠᱟᱫᱼᱟ᱾ ᱟᱨ ᱴᱷᱤᱠ ᱚᱱᱠᱟ ᱜᱮ ᱟᱡ ᱥᱟᱞᱟᱜ ᱦᱟᱵᱩᱫ ᱟᱠᱟᱱ ᱠᱚ ᱱᱩᱠᱩ ᱠᱚᱣᱟᱜ ᱦᱚᱸ ᱥᱚᱢᱟᱡᱽ ᱞᱟᱹᱜᱤᱫ ᱫᱩᱞᱟᱹᱲ ᱜᱚᱨᱚᱡᱽ ᱵᱟᱹᱱᱩᱜᱼᱟ᱾ ᱟᱫᱚ ᱤᱱᱟᱹ ᱠᱷᱟᱱ ᱟᱯᱮ ᱵᱤᱪᱟᱹᱨ ᱫᱚᱨᱠᱟᱨ ᱱᱤᱛ ᱫᱚ ᱡᱮ ᱟᱵᱚ ᱜᱮ ᱯᱟᱞᱮᱱ ᱥᱟᱞᱠᱷᱟᱱ ᱢᱩᱨᱢᱩ ᱟᱹᱭᱩᱨ ᱛᱮ ᱟᱯᱮ ᱠᱚᱣᱟᱜ ᱜᱚᱲᱚ ᱛᱮ ᱵᱷᱟᱨᱚᱛ ᱟᱨ ᱵᱷᱟᱨᱚᱛ ᱵᱟᱦᱟᱨ ᱨᱮᱱ ᱟᱹᱫᱤᱵᱟᱹᱥᱤ ᱠᱚ ᱵᱟᱧᱪᱟᱣ ᱨᱮᱭᱟᱜ ᱱᱮᱛᱟ, ᱱᱤᱛᱤ, ᱨᱚᱬᱱᱤᱛᱤ, ᱥᱚᱝᱜᱚᱴᱷᱚᱱ, ᱠᱟᱹᱢᱤ ᱦᱚᱨᱟ, ᱴᱟᱨᱜᱮᱴ ᱵᱚ ᱫᱚᱦᱚ ᱟᱠᱟᱫ᱾ ᱵᱟᱹᱠᱤ ᱪᱤᱞᱤ ᱥᱚᱝᱜᱚᱴᱷᱚᱱ, ᱪᱤᱞᱤ ᱵᱩᱫᱽᱫᱷᱤᱡᱤᱵᱤ ᱠᱚᱴᱷᱮᱱ ᱱᱚᱣᱟ ᱴᱟᱨᱜᱮᱴ ᱦᱚᱸ ᱵᱟᱹᱱᱩᱜ, ᱵᱤᱪᱟᱹᱨ ᱦᱚᱸ ᱵᱟᱹᱱᱩᱜ᱾ ᱟᱨ ᱟᱵᱚ ᱫᱚ ᱟᱹᱰᱤ ᱠᱮᱴᱮᱡ ᱮᱱᱟᱞᱟᱭᱤᱡᱽ ᱟᱠᱟᱫ ᱟᱵᱚ ᱡᱮ ᱢᱟᱨᱮ ᱩᱭᱦᱟᱹᱨ, ᱢᱟᱨᱮ ᱰᱟᱦᱟᱨ ᱚᱠᱛᱚ ᱛᱮ ᱦᱩᱭᱩᱜᱼᱟ, ᱵᱟᱹᱜᱤ ᱛᱮ ᱦᱩᱭᱩᱜᱼᱟ, ᱱᱟᱣᱟ ᱩᱭᱦᱟᱹᱨ, ᱱᱟᱣᱟ ᱰᱟᱦᱟᱨ ᱨᱮ ᱛᱟᱲᱟᱢ ᱛᱮ ᱦᱩᱭᱩᱜᱼᱟ᱾ ᱛᱚᱵᱮ ᱮᱱᱟᱝ ᱵᱚ ᱡᱩᱢᱤᱫᱚᱜᱼᱟ, ᱛᱚᱵᱮ ᱮᱱᱟᱝ ᱵᱚ ᱵᱟᱧᱪᱟᱜᱼᱟ᱾ ᱟᱫᱚ ᱱᱚᱣᱟ ᱞᱟᱹᱜᱤᱫ ᱢᱩᱪᱟᱹᱫ ᱠᱟᱛᱷᱟ ᱱᱤᱱᱟᱹᱜ ᱜᱤᱧ ᱢᱮᱱᱟ ᱡᱮ ᱛᱮᱦᱮᱧ ᱤᱧ ᱟᱯᱮ ᱥᱟᱞᱟᱜ ᱟᱹᱭᱩᱨᱤᱭᱟᱹ ᱞᱮᱠᱟᱛᱮ ᱱᱚᱣᱟ ᱠᱟᱹᱢᱤ ᱦᱚᱨᱟ, ᱠᱟᱹᱢᱤ ᱵᱷᱟᱨᱤᱧ ᱜᱚᱜ ᱟᱠᱟᱫᱼᱟ᱾ ᱟᱫᱚ ᱥᱟᱞᱠᱷᱟᱱ ᱢᱩᱨᱢᱩ ᱵᱮᱱᱟᱜ ᱨᱮ ᱟᱹᱰᱤ ᱥᱟᱞ ᱞᱟᱜᱟᱜᱼᱟ᱾ ᱩᱭᱦᱟᱹᱨ ᱯᱮ, ᱤᱧ 30 ᱡᱩᱱ 1980 ᱫᱤᱞᱞᱤ ᱨᱮᱞᱤ ᱠᱷᱚᱱ ᱱᱚᱣᱟ ᱠᱟᱹᱢᱤ ᱨᱮ ᱢᱤᱱᱟᱹᱧᱟ, 40 ᱥᱟᱞ ᱦᱩᱭᱮᱱᱟ᱾ ᱟᱨ ᱫᱤᱞᱞᱤ ᱨᱮᱞᱤ ᱨᱮ ᱤᱧᱟᱹᱜ ᱡᱟᱦᱟᱸ ᱢᱮᱢᱳᱨᱮᱱᱰᱟᱢ ᱨᱟᱥᱴᱨᱚᱯᱚᱛᱤ ᱥᱚᱧᱡᱤᱵᱟ ᱨᱮᱰᱰᱤ ᱞᱮ ᱮᱢᱟᱫᱮ ᱛᱟᱦᱮᱸᱫ, ᱚᱱᱟᱨᱮ ᱯᱮᱭᱟ ᱯᱩᱱᱭᱟᱹ ᱴᱷᱚᱥ ᱠᱟᱛᱷᱟ ᱢᱮᱱᱟᱜᱼᱟ᱾ ᱱᱚᱢᱵᱚᱨ 1, ᱡᱮ ᱟᱞᱮᱭᱟᱜ ᱡᱷᱟᱲᱠᱷᱚᱸᱰ ᱫᱤᱥᱚᱢ ᱵᱮᱱᱟᱜ ᱢᱟ, ᱟᱨ ᱚᱱᱟ ᱡᱷᱟᱲᱠᱷᱚᱸᱰ ᱫᱤᱥᱚᱢ ᱨᱮᱫᱚ ᱵᱤᱦᱟᱨ, ᱵᱟᱝᱜᱟᱞ, ᱩᱲᱤᱥᱥᱟ ᱟᱨ ᱪᱷᱚᱛᱛᱤᱥᱜᱚᱲ ᱨᱮᱭᱟᱜ ᱥᱤᱢᱟᱹ ᱨᱤᱱ ᱦᱚᱲ ᱠᱚᱦᱚᱸ ᱠᱚ ᱢᱮᱥᱟᱜ ᱢᱟ, ᱚᱱᱟ ᱥᱤᱢᱟᱹ ᱦᱚᱸ ᱵᱨᱤᱦᱚᱛ ᱡᱷᱟᱲᱠᱷᱚᱸᱰ ᱞᱮᱠᱟᱛᱮ ᱵᱮᱱᱟᱜ ᱢᱟ᱾ ᱟᱨ ᱚᱱᱟᱛᱮ ᱜᱮᱭᱟᱯᱚᱱ ᱨᱮ ᱡᱷᱟᱲᱠᱷᱚᱸᱰ ᱥᱴᱮᱴ ᱫᱚ ᱵᱟᱹᱧ ᱚᱞ ᱞᱮᱫᱟ, ᱡᱷᱟᱲᱠᱷᱚᱸᱰ ᱫᱤᱥᱚᱢ ᱵᱨᱮᱠᱮᱴ ᱨᱮ ᱥᱴᱮᱴ ᱚᱞ ᱞᱮᱱᱟ᱾ ᱫᱚᱥᱟᱨ ᱚᱱᱟᱨᱮ ᱛᱟᱦᱮᱸ ᱠᱟᱱᱟ ᱡᱮ ᱟᱹᱫᱤᱵᱟᱹᱥᱤ ᱵᱷᱟᱥᱟ ᱠᱚ ᱢᱟᱱᱱᱚᱛᱟᱭ ᱧᱟᱢ ᱢᱟ, ᱚᱱᱟᱨᱮ ᱥᱟᱱᱛᱟᱞ ᱥᱟᱞᱟᱜ ᱛᱮ ᱢᱩᱱᱰᱟᱹ, ᱦᱳ, ᱩᱨᱟᱸᱣ ᱦᱚᱸ ᱛᱟᱦᱮᱸ ᱠᱟᱱᱟ᱾ ᱛᱮᱥᱟᱨ, ᱡᱮ ᱟᱞᱮᱭᱟᱜ ᱫᱷᱚᱨᱚᱢ ᱵᱷᱮᱜᱟᱨ ᱜᱮᱭᱟ, ᱟᱞᱮ ᱫᱷᱚᱨᱚᱢ ᱨᱮᱭᱟᱜ ᱢᱟᱱᱚᱛ ᱞᱮ ᱧᱟᱢ ᱢᱟ᱾ ᱟᱨ ᱪᱳᱣᱛᱷᱟ, ᱚᱞ ᱪᱤᱠᱤ ᱞᱤᱯᱤ ᱥᱚᱨᱠᱟᱨᱮ ᱢᱟᱱᱟᱣ ᱵᱟᱛᱟᱣ᱾ ᱛᱚ 30 ᱡᱩᱱ 1980 ᱠᱷᱚᱱ ᱛᱮᱦᱮᱧ 40 ᱥᱟᱞ ᱦᱩᱭᱮᱱᱟ᱾ ᱤᱧ ᱱᱚᱣᱟ ᱠᱚ ᱛᱤᱥ ᱦᱚᱸ ᱨᱚᱲ ᱵᱟᱹᱧ ᱵᱟᱹᱜᱤ ᱟᱠᱟᱫ, ᱛᱤᱥ ᱦᱚᱸ ᱠᱟᱹᱢᱤ ᱵᱟᱹᱧ ᱵᱟᱹᱜᱤ ᱟᱠᱟᱫ᱾ ᱟᱨ ᱚᱱᱟ ᱢᱮᱱᱛᱮ ᱤᱧᱟᱹᱜ ᱟᱹᱭᱩᱨ ᱛᱮᱜᱮ ᱟᱵᱚ ᱥᱟᱱᱛᱟᱞᱤ ᱯᱟᱹᱨᱥᱤ ᱵᱚ ᱡᱤᱛᱠᱟᱹᱨ ᱠᱮᱜᱼᱟ, CNT SPT ᱠᱟᱹᱱᱩᱱ ᱵᱚ ᱡᱤᱛᱠᱟᱹᱨ ᱠᱮᱜᱼᱟ, ᱥᱤᱫᱩ ᱢᱩᱨᱢᱩ ᱠᱟᱹᱱᱦᱩ ᱢᱩᱨᱢᱩᱣᱟᱜ ᱰᱟᱠ ᱴᱤᱠᱤᱴ ᱵᱚ ᱡᱤᱛᱠᱟᱹᱨ ᱠᱮᱜᱼᱟ, ᱯᱮᱥᱟ ᱠᱟᱹᱱᱩᱱ ᱯᱚᱧᱪᱟᱭᱮᱛ ᱵᱚ ᱡᱤᱛᱠᱟᱹᱨ ᱠᱮᱜᱼᱟ, ᱟᱨ ᱱᱤᱛ ᱥᱟᱨᱱᱟ ᱫᱷᱚᱨᱚᱢ ᱡᱤᱛᱠᱟᱹᱨ ᱞᱟᱹᱜᱤᱫ ᱞᱟᱲᱟᱣᱱᱟ ᱨᱮ ᱢᱮᱱᱟᱜ ᱵᱚᱱᱟ᱾ ᱟᱨ ᱢᱟᱥᱮ ᱮᱴᱟᱜ ᱡᱟᱦᱟᱸᱭ ᱱᱮᱛᱟ ᱞᱟᱹᱭ ᱢᱟ, ᱚᱠᱚᱭ ᱪᱮᱫ ᱮ ᱡᱤᱛᱠᱟᱹᱨ ᱟᱠᱟᱫ? ᱜᱩᱨᱩᱡᱤ ᱥᱤᱵᱩ ᱥᱚᱨᱮᱱ ᱢᱟ ᱡᱷᱟᱲᱠᱷᱚᱸᱰ ᱜᱮ ᱟᱹᱠᱷᱨᱤᱧ ᱠᱮᱜᱼᱟ 3.5 ᱠᱳᱴᱤ ᱴᱟᱠᱟ ᱛᱮ᱾ ᱟᱨᱦᱚᱸ ᱢᱤᱫᱴᱟᱝ ᱢᱟᱨᱟᱝ ᱱᱮᱛᱟ ᱟᱵᱚ ᱛᱟᱞᱟᱨᱮ ᱡᱚᱭᱯᱟᱞ ᱥᱤᱝ ᱢᱩᱱᱰᱟᱭ ᱛᱟᱦᱮᱸ ᱠᱟᱱᱟ᱾ ᱩᱱᱤ ᱦᱚᱸ ᱡᱚᱠᱷᱚᱱ ᱡᱷᱟᱲᱠᱷᱚᱸᱰ ᱫᱤᱥᱚᱢ ᱦᱟᱹᱴᱤᱧ ᱞᱟᱹᱜᱤᱫ, ᱡᱩᱲᱩ ᱮᱢᱚᱜ ᱞᱟᱹᱜᱤᱫ ᱥᱴᱮᱴ ᱨᱤᱚᱨᱜᱟᱱᱟᱭᱡᱮᱥᱚᱱ ᱠᱚᱢᱤᱥᱚᱱ 1956 ᱨᱮ ᱦᱮᱡ ᱮᱱᱟ ᱠᱚ ᱡᱷᱟᱲᱠᱷᱚᱸᱰ ᱜᱚᱴᱟ, ᱡᱮ ᱢᱟ ᱡᱷᱟᱲᱠᱷᱚᱸᱰ ᱠᱚᱠᱚᱭ ᱠᱚ ᱥᱟᱢᱟᱝᱚᱜ ᱯᱮ, ᱟᱯᱮ ᱞᱟᱹᱜᱤᱫ ᱫᱤᱥᱚᱢ ᱦᱟᱹᱴᱤᱧ ᱨᱮᱭᱟᱜ ᱠᱟᱛᱷᱟ ᱜᱟᱞᱢᱟᱨᱟᱣ ᱞᱮ ᱦᱮᱡ ᱟᱠᱟᱱᱟ᱾ ᱡᱚᱭᱯᱟᱞ ᱥᱤᱝ ᱮ ᱜᱟᱭᱟᱵ ᱮᱱᱟ᱾ ᱟᱫᱚ ᱤᱧᱟᱹᱜ ᱩᱭᱦᱟᱹᱨ ᱛᱮᱫᱚ ᱠᱷᱟᱨᱥᱚᱣᱟ ᱜᱩᱞᱤᱠᱟᱸᱰ ᱟᱨ ᱜᱩᱸᱰᱩᱨᱤᱭᱟᱹ ᱜᱩᱞᱤᱠᱟᱸᱰ ᱦᱚᱸ ᱵᱟᱭ ᱦᱩᱭ ᱧᱟᱢ ᱠᱚᱜᱼᱟ ᱵᱨᱤᱦᱚᱫ ᱡᱷᱟᱲᱠᱷᱚᱸᱰ᱾ ᱤᱱᱟᱹᱠᱷᱟᱱ ᱩᱭᱦᱟᱹᱨ ᱯᱮ, ᱚᱱᱟ ᱡᱷᱟᱲᱠᱷᱚᱸᱰ ᱨᱮᱫᱚ ᱦᱩᱱᱟᱹᱝ ᱡᱟᱦᱟᱸ ᱡᱷᱟᱲᱠᱷᱚᱸᱰ ᱟᱵᱚ 2020 ᱨᱮᱵᱚ ᱧᱟᱢ ᱟᱠᱟᱫᱼᱟ, 50 ᱥᱟᱞ ᱜᱟᱱ ᱢᱟᱲᱟᱝ ᱨᱮᱵᱚ ᱧᱟᱢ ᱞᱮᱠᱷᱟᱱ ᱟᱹᱫᱤᱵᱟᱹᱥᱤ ᱨᱟᱡᱽ ᱵᱮᱱᱟᱣ ᱠᱚᱜᱼᱟ ᱟᱵᱚᱣᱟᱜ ᱫᱤᱥᱚᱢ ᱨᱮ, ᱟᱵᱚᱣᱟᱜ ᱨᱟᱡᱽ᱾ ᱡᱚᱭᱯᱟᱞ ᱥᱤᱝ ᱢᱩᱱᱰᱟ ᱦᱚᱸᱭ ᱮᱲᱮ ᱠᱮᱫ ᱠᱚᱣᱟ, ᱥᱤᱵᱩ ᱥᱚᱨᱮᱱ ᱦᱚᱸᱭ ᱮᱲᱮ ᱠᱮᱫ ᱠᱚᱣᱟ᱾ ᱟᱫᱚ ᱢᱤᱫ ᱫᱤᱱ ᱥᱤᱠᱟᱹᱨᱤᱯᱟᱲᱟ ᱨᱮᱜᱮ ᱢᱤᱫᱴᱟᱝ ᱜᱩᱨᱩ ᱵᱟᱵᱟ ᱠᱟᱱᱟᱭ, ᱟᱡ ᱞᱮᱠᱟᱭ ᱵᱚᱸᱜᱟ ᱵᱩᱨᱩᱭᱟ᱾ ᱩᱱᱤ ᱤᱧᱮ ᱞᱟᱹᱭ ᱟᱹᱫᱤᱧᱟ ᱡᱮ ᱢᱤᱫᱴᱟᱝ ᱥᱤᱵᱩ ᱥᱚᱨᱮᱱ JMM ᱨᱤᱱ ᱥᱚᱢᱚᱨᱛᱷᱚᱠ ᱮ ᱢᱮᱛᱟᱹᱧ ᱠᱟᱱ ᱛᱟᱦᱮᱸᱫ ᱡᱮ ᱜᱩᱨᱩ, ᱫᱤᱥᱚᱢ ᱜᱩᱨᱩ ᱥᱤᱵᱩ ᱥᱚᱨᱮᱱ ᱜᱮ ᱡᱷᱟᱲᱠᱷᱚᱸᱰ ᱫᱚᱭ ᱟᱹᱜᱩ ᱟᱠᱟᱫ᱾ ᱟᱫᱚ ᱩᱱᱤ ᱢᱮᱛᱟ ᱫᱮᱭᱟ, ᱴᱷᱤᱠ ᱜᱮ ᱟᱹᱜᱩ ᱟᱠᱟᱫ, ᱛᱚ ᱟᱹᱜᱩ ᱠᱟᱛᱮ ᱟᱢ ᱢᱤᱫᱴᱟᱝ ᱦᱟᱥᱟᱢ ᱧᱟᱢ ᱠᱮᱜᱼᱟ, ᱛᱚ ᱦᱟᱥᱟ ᱧᱟᱢ ᱠᱟᱛᱮ ᱚᱸᱰᱮ ᱵᱟᱢ ᱪᱟᱥ ᱠᱷᱟᱱ ᱚᱱᱟ ᱦᱟᱥᱟ ᱢᱟ ᱵᱮᱠᱟᱨ ᱜᱮᱭᱟ᱾ ᱛᱚ ᱡᱷᱟᱲᱠᱷᱚᱸᱰ ᱨᱟᱡᱽ ᱡᱩᱫᱤ ᱥᱤᱵᱩ ᱥᱚᱨᱮᱱᱮ ᱟᱹᱜᱩ ᱠᱮᱜᱼᱟ, ᱛᱚ ᱱᱚᱣᱟ ᱨᱟᱡᱽ ᱨᱮ ᱪᱮᱫ ᱵᱚ ᱪᱟᱥᱮᱜᱼᱟ? ᱟᱵᱚᱨᱮᱱ ᱚᱞᱚᱜ ᱯᱟᱲᱦᱟᱜ ᱦᱚᱲ ᱢᱟ ᱯᱩᱞᱤᱥ ᱠᱞᱟᱨᱠ, ᱪᱟᱯᱨᱟᱥᱤ, ᱯᱨᱟᱛᱷᱚᱢᱤᱠ ᱥᱤᱠᱪᱚᱠ, ᱯᱷᱚᱨᱮᱥᱴ ᱜᱟᱨᱰ ᱨᱮᱭᱟᱜ ᱱᱚᱠᱨᱤ ᱦᱚᱸ ᱵᱟᱠᱚ ᱧᱟᱢᱟ᱾ ᱴᱷᱤᱠᱟᱹᱫᱟᱨᱤ, ᱫᱚᱠᱟᱱᱫᱟᱨᱤ, ᱵᱤᱡᱽᱱᱮᱥ, ᱵᱮᱯᱟᱨ ᱨᱮᱦᱚᱸ ᱴᱷᱟᱶ ᱵᱟᱠᱚ ᱧᱟᱢᱮᱫ᱾ ᱟᱨ ᱟᱵᱚᱣᱟᱜ ᱞᱮᱠᱟ ᱫᱤᱥᱚᱢ ᱢᱟ ᱵᱟᱭ ᱵᱩᱡᱷᱟᱹᱜ ᱠᱟᱱ ᱫᱚ, ᱵᱷᱟᱥᱟ ᱦᱚᱸ ᱵᱟᱭ ᱞᱟᱹᱜᱩᱜ ᱠᱟᱱᱟ, CNT SPT ᱠᱟᱹᱱᱩᱱ ᱦᱚᱸ ᱵᱟᱭ ᱞᱟᱹᱜᱩᱜ ᱠᱟᱱᱟ, ᱫᱟᱨᱮ ᱵᱩᱨᱩ ᱨᱮ ᱟᱵᱚᱣᱟᱜ ᱚᱫᱷᱤᱠᱟᱨ ᱵᱟᱹᱱᱩᱜ᱾ ᱛᱚ ᱚᱠᱟ ᱞᱮᱠᱟᱱᱟᱜ ᱫᱤᱥᱚᱢ ᱱᱩᱭ ᱫᱚᱭ ᱠᱚᱭ ᱟᱠᱟᱜᱼᱟ, ᱡᱩᱫᱤᱢ ᱢᱮᱱᱮᱜᱼᱟ ᱡᱤᱛᱠᱟᱹᱨ ᱟᱠᱟᱫ? ᱯᱷᱮᱨ ᱚᱱᱠᱟ ᱜᱮ ᱢᱮᱛᱟᱫ ᱫᱮᱭᱟᱭ, ᱡᱩᱫᱤ ᱥᱤᱵᱩ ᱥᱚᱨᱮᱱᱮ ᱢᱮᱱᱮᱜᱼᱟ ᱡᱷᱟᱲᱠᱷᱚᱸᱰ ᱫᱚ ᱤᱧᱤᱡ ᱜᱤᱫᱽᱨᱟᱹ ᱠᱟᱱᱟᱭ, ᱛᱚ ᱱᱩᱭ ᱜᱤᱫᱽᱨᱟᱹ ᱫᱚ ᱞᱟᱢᱴᱟ ᱜᱮ ᱢᱮᱱᱟᱭ ᱫᱚ, ᱱᱩᱭ ᱢᱟ ᱵᱟᱭ ᱚᱞᱚᱜ ᱯᱟᱲᱦᱟᱜ ᱠᱟᱱ ᱫᱚ᱾ ᱟᱫᱚ ᱡᱩᱫᱤ ᱥᱤᱵᱩ ᱥᱚᱨᱮᱱᱮ ᱢᱮᱱᱮᱜᱼᱟ ᱤᱧ ᱟᱡ ᱵᱟᱵᱟ ᱠᱟᱱᱟᱭ, ᱡᱷᱟᱲᱠᱷᱚᱸᱰ ᱤᱧᱤᱡ ᱜᱤᱫᱽᱨᱟᱹ ᱠᱟᱱᱟᱭ, ᱛᱚ ᱱᱩᱭ ᱞᱟᱢᱴᱟ ᱜᱤᱫᱽᱨᱟᱹ ᱯᱟᱭᱫᱟ ᱠᱟᱛᱮ ᱫᱚ ᱪᱮᱫ ᱞᱟᱵᱷ? ᱟᱭᱳ ᱵᱟᱵᱟ ᱠᱟᱱ ᱠᱷᱟᱱᱮᱢ ᱜᱤᱫᱽᱨᱟᱹ ᱢᱟ ᱧᱮᱞ ᱦᱩᱭᱩᱜᱼᱟ ᱥᱮ, ᱩᱱᱤᱭᱟᱜ ᱡᱚᱢ ᱧᱩ, ᱩᱱᱤᱭᱟᱜ ᱞᱩᱜᱽᱲᱤ ᱞᱟᱯᱚ, ᱩᱱᱤᱭᱟᱜ ᱚᱞᱚᱜ ᱯᱟᱲᱦᱟᱜ, ᱩᱱᱤᱭᱟᱜ ᱨᱟᱱ ᱢᱩᱨᱜᱟᱹᱱ, ᱡᱮᱛᱮᱭᱟᱜ ᱧᱮᱞ ᱦᱩᱭᱩᱜᱼᱟ᱾ ᱟᱫᱚ ᱱᱚᱣᱟ ᱡᱷᱟᱲᱠᱷᱚᱸᱰ ᱢᱟ ᱱᱤᱛ ᱢᱟ ᱞᱟᱢᱴᱟ ᱡᱷᱟᱲᱠᱷᱚᱸᱰ ᱞᱮᱠᱟ ᱵᱩᱡᱷᱟᱹᱜ ᱠᱟᱱ ᱫᱚ᱾ ᱟᱫᱚ ᱚᱠᱟ ᱞᱮᱠᱟᱱ ᱫᱤᱥᱚᱢ ᱜᱩᱨᱩ ᱟᱵᱚ ᱨᱟᱡᱽ ᱮ ᱫᱤᱞᱟᱹᱣᱟ? ᱟᱨ ᱩᱱᱤ ᱜᱮ ᱢᱮᱱ ᱠᱮᱫ, ᱠᱟᱴᱷᱤᱠᱩᱱᱰ ᱨᱮᱢᱟ ᱟᱡ CM ᱛᱟᱦᱮᱸ ᱠᱟᱱ ᱡᱚᱦᱚᱜ ᱜᱮᱛᱚ ᱜᱩᱞᱤ ᱪᱟᱞᱟᱣ ᱮᱱᱟ᱾ ᱠᱚᱭᱞᱟ ᱠᱷᱟᱫᱟᱱ ᱠᱚ ᱵᱤᱨᱳᱫᱷᱮᱫ ᱛᱟᱦᱮᱸᱫ ᱟᱵᱚᱨᱮᱱ ᱦᱚᱲ, ᱟᱨ ᱚᱱᱠᱟ ᱜᱩᱞᱤ ᱪᱟᱞᱟᱣᱮᱱᱟ ᱪᱮ ᱟᱹᱰᱤ ᱜᱟᱱ ᱦᱚᱲ ᱠᱚ ᱜᱚᱡ ᱮᱱᱟ᱾ ᱛᱚ ᱤᱧ ᱟᱯᱮ ᱠᱚ ᱱᱚᱣᱟ ᱞᱟᱹᱭ ᱥᱟᱱᱟᱧ ᱠᱟᱱᱟ ᱡᱮ ᱱᱤᱛ ᱦᱟᱹᱵᱤᱡ ᱟᱵᱚᱨᱮᱱ ᱟᱹᱰᱤ ᱜᱟᱱ ᱦᱚᱲᱟᱜ ᱵᱚᱦᱚᱜ ᱨᱮ ᱱᱚᱣᱟ ᱢᱤᱥᱠᱚᱱᱥᱮᱯᱥᱚᱱ, ᱯᱷᱚᱞᱥ ᱜᱚᱰ ᱨᱮᱭᱟᱜ ᱠᱚᱱᱥᱮᱯᱥᱚᱱ, ᱡᱮ ᱜᱩᱨᱩᱡᱤ ᱥᱤᱵᱩ ᱥᱚᱨᱮᱱ ᱟᱹᱰᱤ ᱢᱟᱨᱟᱝ ᱱᱮᱛᱟ ᱠᱟᱱᱟᱭ, JMM party ᱟᱹᱰᱤ ᱢᱟᱨᱟᱝ ᱯᱟᱨᱴᱤ ᱠᱟᱱᱟ᱾ ᱟᱫᱚ ᱢᱟᱨᱟᱝ ᱜᱮ ᱠᱟᱱ ᱟᱵᱚ ᱟᱹᱫᱤᱵᱟᱹᱥᱤ ᱞᱟᱹᱜᱤᱫ ᱫᱚ ᱪᱮᱫ ᱠᱚᱭ ᱠᱟᱹᱢᱤ ᱠᱮᱜᱼᱟ, ᱪᱮᱫ ᱠᱚ ᱚᱵᱚᱫᱟᱱᱮ ᱮᱢᱟᱫ ᱠᱚᱣᱟ, ᱱᱚᱣᱟ ᱵᱤᱪᱟᱹᱨ ᱫᱚᱨᱠᱟᱨ ᱠᱟᱱᱟ ᱥᱮ? ᱢᱟᱨᱟᱝ ᱫᱚᱭ ᱢᱟᱨᱟᱝ ᱜᱮᱭᱟ ᱟᱡᱟᱜ ᱞᱟᱡ ᱯᱚᱨᱤᱵᱟᱨ ᱟᱨ ᱯᱟᱨᱴᱤ ᱞᱟᱹᱜᱤᱫ, ᱥᱚᱢᱟᱡᱽ ᱞᱟᱹᱜᱤᱫ ᱢᱟ ᱵᱟᱝ ᱜᱮ, ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱞᱟᱹᱜᱤᱫ ᱢᱟ ᱵᱟᱝ ᱜᱮ᱾ ᱟᱫᱚ ᱱᱚᱝᱠᱟᱱ ᱯᱚᱨᱤᱥᱛᱷᱤᱛᱤ ᱨᱮ ᱤᱧᱟᱹᱜ ᱟᱯᱮ ᱠᱚ ᱱᱚᱣᱟ ᱞᱟᱹᱭ ᱨᱮᱭᱟᱜ ᱠᱟᱛᱷᱟ ᱡᱮ ᱥᱟᱞᱠᱷᱟᱱ ᱢᱩᱨᱢᱩ ᱫᱚ ᱵᱮᱱᱟᱜ ᱨᱮ 40 ᱥᱟᱞ ᱞᱟᱜᱟᱣ ᱮᱱᱟ᱾ ᱟᱫᱚ ᱡᱚᱵᱚᱨ ᱡᱚᱥᱛᱤ ᱫᱚ ᱤᱧ ᱫᱚ ᱱᱚᱣᱟ ᱫᱚ ᱵᱟᱹᱧ ᱢᱮᱱᱮᱜᱼᱟ ᱡᱮ ᱤᱧ ᱜᱮ ᱫᱤᱥᱚᱢ ᱨᱮᱱ ᱦᱚᱲ ᱟᱹᱭᱩᱨᱤᱭᱟᱹ ᱠᱚ ᱢᱟᱱᱟᱣᱤᱧ ᱢᱟ, ᱞᱮᱠᱤᱱ ᱟᱢ ᱱᱟᱠᱞᱤ ᱜᱩᱨᱩ ᱟᱹᱭᱩᱨᱤᱭᱟᱹᱢ ᱢᱟᱱᱟᱣᱮᱭᱟ, ᱤᱱᱟᱹᱠᱷᱟᱱ ᱡᱟᱦᱟᱱ ᱨᱤᱡᱟᱞᱴ ᱯᱷᱚᱞ ᱵᱟᱢ ᱧᱟᱢᱟ᱾ ᱟᱨ ᱟᱥᱞᱤ ᱜᱩᱨᱩ ᱟᱹᱭᱩᱨᱤᱭᱟᱹ ᱵᱟᱢ ᱢᱟᱱᱟᱣᱮᱭᱟ, ᱤᱱᱟᱹᱠᱷᱟᱱ ᱟᱢᱟᱜ ᱱᱚᱠᱥᱟᱱ ᱦᱩᱭᱩᱜᱼᱟ᱾ ᱟᱫᱚ ᱱᱤᱛ ᱫᱚ ᱱᱩᱠᱩ JMM plus ᱟᱥᱮᱠᱟ, ᱢᱟᱹᱡᱷᱤ ᱯᱟᱨᱜᱟᱱᱟ ᱢᱟᱦᱟᱞ, ᱚᱱᱚᱞᱤᱭᱟᱹ, ᱥᱟᱸᱜᱮ ᱪᱟᱹᱠᱨᱤᱡᱤᱵᱤ ᱤᱛᱭᱟᱫᱤ, ᱱᱩᱠᱩ ᱪᱮᱫ ᱠᱚ ᱯᱨᱚᱪᱟᱨᱟ? ᱥᱟᱞᱠᱷᱟᱱ ᱢᱩᱨᱢᱩ ᱴᱷᱤᱠ ᱦᱚᱲᱮ ᱵᱟᱝ ᱠᱟᱱᱟ, ᱥᱟᱞᱠᱷᱟᱱ ᱢᱩᱨᱢᱩ ᱯᱟᱨᱴᱤ ᱵᱚᱫᱚᱞᱟᱭ, ᱥᱟᱞᱠᱷᱟᱱ ᱢᱩᱨᱢᱩ BJP ᱥᱟᱞᱟᱜ ᱮ ᱜᱚᱲᱚᱜᱼᱟ, ᱥᱟᱞᱠᱷᱟᱱ ᱢᱩᱨᱢᱩ ᱤᱞᱮᱠᱥᱚᱱ ᱨᱮ ᱵᱟᱭ ᱫᱟᱲᱮᱭᱟᱜᱼᱟ᱾ ᱟᱫᱚ ᱱᱚᱣᱟ ᱠᱟᱛᱷᱟ ᱦᱚᱸ ᱟᱯᱮ ᱵᱤᱪᱟᱹᱨ ᱯᱮ ᱡᱮ ᱥᱟᱞᱠᱷᱟᱱ ᱢᱩᱨᱢᱩ ᱪᱮᱫ ᱮ ᱠᱟᱹᱢᱤ ᱠᱟᱱᱟ, ᱚᱱᱟ ᱢᱟᱨᱟᱝᱟ ᱪᱮ ᱯᱟᱨᱴᱤ ᱢᱟᱨᱟᱝᱟ? ᱥᱚᱢᱟᱡᱽ ᱢᱟᱨᱟᱝᱟ ᱪᱮ ᱯᱟᱨᱴᱤ ᱢᱟᱨᱟᱝᱟ? ᱦᱟᱥᱟ ᱵᱷᱟᱥᱟ ᱡᱟᱹᱛᱤ ᱫᱷᱚᱨᱚᱢ ᱢᱟᱨᱟᱝᱟ ᱪᱮ MLA MP ᱠᱚ ᱢᱟᱨᱟᱝᱟ? ᱟᱫᱚ ᱱᱚᱣᱟ ᱯᱷᱨᱮᱢᱣᱟᱨᱠ ᱨᱮ ᱡᱚᱠᱷᱚᱱ ᱥᱟᱞᱠᱷᱟᱱ ᱢᱩᱨᱢᱩ ᱯᱮ ᱧᱮᱞᱮᱭᱟ, ᱤᱱᱟᱹᱠᱷᱟᱱ 40 ᱥᱟᱞ ᱨᱮᱯᱮ ᱧᱮᱞ ᱧᱟᱢ ᱫᱟᱲᱮᱭᱟᱭᱟ, ᱚᱦᱚ, ᱱᱩᱭ ᱦᱚᱲ ᱜᱮ ᱟᱵᱚᱣᱟᱜ ᱵᱷᱟᱥᱟ, ᱟᱵᱚᱣᱟᱜ ᱦᱟᱥᱟ, ᱟᱵᱚᱣᱟᱜ ᱯᱚᱧᱪᱟᱭᱮᱛ, ᱡᱮ ᱟᱵᱚᱣᱟᱜ ᱥᱟᱨᱱᱟ ᱫᱷᱚᱨᱚᱢ ᱞᱟᱹᱜᱤᱫ ᱮ ᱨᱚᱲᱮᱫᱼᱟᱭ, ᱠᱟᱹᱢᱤ ᱠᱟᱱᱟᱭ, ᱞᱟᱲᱟᱣᱱᱟ ᱨᱮ ᱢᱮᱱᱟᱭᱟ᱾ ᱱᱩᱭ ᱜᱮ ᱦᱟᱭ ᱠᱳᱨᱴ, ᱥᱩᱯᱨᱤᱢ ᱠᱳᱨᱴ ᱵᱟᱨ ᱵᱟᱨ ᱮ ᱠᱮᱥᱮᱜᱼᱟ, ᱟᱨ ᱦᱚᱛᱚ ᱦᱚᱲ ᱢᱮᱱᱟᱜ ᱠᱚᱣᱟ ᱦᱩᱱᱟᱹᱝ ᱠᱚ ᱠᱮᱥ ᱫᱟᱲᱮᱭᱟᱜᱼᱟ᱾ ᱩᱱᱠᱩ ᱴᱷᱮᱱ ᱢᱟ ᱤᱧ ᱠᱷᱚᱡ ᱟᱹᱰᱤ ᱰᱷᱮᱨ ᱴᱟᱠᱟ ᱯᱩᱭᱥᱟᱹ ᱢᱮᱱᱟᱜᱼᱟ, ᱰᱷᱮᱨ ᱯᱟᱣᱟᱨ ᱢᱮᱱᱟᱜᱼᱟ, ᱛᱚ ᱫᱩᱞᱟᱹᱲ ᱜᱮ ᱵᱟᱹᱱᱩᱜᱼᱟ᱾ ᱛᱚ ᱛᱮᱦᱮᱧ ᱫᱚ ᱥᱟᱹᱨᱤ ᱠᱟᱛᱷᱟ ᱢᱮᱱ ᱞᱮᱠᱷᱟᱱ ᱱᱚᱣᱟ ᱜᱮ ᱢᱟᱱᱮ ᱯᱨᱚᱢᱟᱱᱚᱜ ᱠᱟᱱᱟ ᱡᱮ ᱥᱟᱹᱨᱤ ᱟᱹᱭᱩᱨᱤᱭᱟᱹ ᱪᱮ ᱥᱟᱹᱨᱤ ᱵᱚᱸᱜᱟ ᱫᱚ ᱵᱟᱵᱚ ᱥᱮᱵᱟᱭ ᱠᱷᱟᱱ, ᱩᱱᱤ ᱮᱲᱮ ᱵᱚᱸᱜᱟ, ᱮᱲᱮ ᱟᱹᱭᱩᱨᱤᱭᱟᱹ ᱵᱚ ᱥᱮᱵᱟᱭ ᱡᱮ ᱱᱤᱛ ᱟᱵᱚ ᱯᱟᱸᱪ ᱨᱟᱡᱽ ᱨᱮ, ᱯᱟᱸᱪ ᱨᱟᱡᱽ ᱵᱟᱦᱟᱨ ᱨᱮᱦᱚᱸ, ᱱᱮᱯᱟᱞ, ᱵᱷᱩᱴᱟᱱ, ᱵᱟᱝᱞᱟᱫᱮᱥ ᱠᱚᱨᱮ ᱟᱹᱫᱤᱵᱟᱹᱥᱤ ᱥᱚᱢᱟᱡᱽ ᱟᱨ ᱮᱦᱚᱵ ᱟᱠᱟᱱ ᱟᱵᱚ ᱥᱟᱱᱛᱟᱞ ᱥᱚᱢᱟᱡᱽ ᱠᱷᱚᱡ ᱡᱩᱢᱤᱫ ᱨᱮᱭᱟᱜ ᱠᱟᱹᱢᱤ ᱦᱚᱨᱟ᱾ ᱟᱨ ᱚᱱᱟᱛᱮ ᱡᱩᱢᱤᱫ ᱵᱟᱠᱷᱮᱬ ᱦᱚᱸᱵᱚ ᱵᱮᱱᱟᱣ ᱟᱠᱟᱫ᱾ ᱟᱨ ᱚᱱᱟᱛᱮ ᱥᱟᱨᱱᱟ ᱫᱷᱚᱨᱚᱢ ᱨᱮᱭᱟᱜ ᱢᱤᱫᱴᱟᱝ ᱡᱷᱟᱸᱰᱟ ᱦᱚᱸᱵᱚ ᱵᱮᱱᱟᱣ ᱠᱮᱜᱼᱟ, ᱡᱮ ᱢᱟᱨᱟᱝ ᱵᱩᱨᱩ ᱨᱮ ᱥᱤᱧ ᱪᱟᱸᱫᱚᱭ ᱨᱟᱠᱟᱵ ᱠᱟᱱᱟ ᱟᱨ ᱛᱟᱨᱟᱥ ᱠᱤᱱ ᱯᱷᱚᱭᱞᱟᱣᱮᱜᱼᱟ᱾ ᱚᱱᱟ ᱛᱮᱜᱮ ᱟᱵᱚ ᱱᱤᱛ ᱡᱩᱢᱤᱫ ᱛᱷᱟᱱ ᱦᱚᱸᱵᱚ ᱵᱮᱱᱟᱣ ᱨᱟᱠᱟᱵᱮᱜᱼᱟ᱾ ᱟᱨ ᱚᱱᱟ ᱛᱮᱜᱮ ᱥᱟᱨᱱᱟ ᱫᱷᱚᱨᱚᱢ ᱠᱳᱰ ᱨᱮᱭᱟᱜ ᱞᱟᱲᱟᱣᱱᱟ ᱨᱮ ᱢᱮᱱᱟᱜ ᱵᱚᱣᱟ, ᱨᱩᱢᱩᱜ ᱵᱩᱞᱩᱜ ᱞᱟᱹᱜᱤᱫ ᱫᱚ ᱵᱟᱝ ᱜᱮ᱾ ᱟᱵᱚ ᱱᱚᱣᱟ ᱫᱷᱚᱨᱚᱢ ᱵᱚ ᱠᱷᱚᱡᱽ ᱠᱟᱱᱟ ᱧᱩᱛᱩᱢ ᱞᱟᱹᱜᱤᱫ ᱦᱚᱸ ᱵᱟᱝ, ᱡᱩᱢᱤᱫᱚᱜ ᱞᱟᱹᱜᱤᱫ᱾ ᱪᱮᱫᱟᱜ ᱡᱩᱢᱤᱫᱚᱜ ᱞᱟᱹᱜᱤᱫ? ᱵᱟᱧᱪᱟᱜ ᱞᱟᱹᱜᱤᱫ, ᱡᱤᱛᱠᱟᱹᱨᱚᱜ ᱞᱟᱹᱜᱤᱫ, ᱱᱚᱣᱟ ᱫᱷᱟᱹᱨᱛᱤ ᱨᱮ ᱢᱟᱱᱣᱟ ᱞᱮᱠᱟ ᱛᱤᱸᱜᱩ ᱠᱮᱴᱮᱡᱚᱜ ᱞᱟᱹᱜᱤᱫ᱾ ᱟᱨ ᱟᱹᱰᱤᱜᱟᱱ ᱦᱚᱲᱟᱜ ᱩᱭᱦᱟᱹᱨ ᱫᱚ ᱟᱵᱚ ᱨᱩᱢᱩᱜ ᱵᱩᱞᱩᱜ ᱵᱟᱵᱚ ᱵᱟᱹᱜᱤᱭᱟ, ᱛᱚᱵᱮ ᱮᱱᱟᱝ ᱟᱹᱫᱤᱵᱟᱹᱥᱤ ᱵᱚ ᱵᱮᱱᱟᱜᱼᱟ᱾ ᱟᱫᱚ ᱤᱧᱤᱧ ᱢᱮᱱᱟ, ᱡᱟᱦᱟᱸ ᱛᱤᱱᱟᱹᱜ ᱟᱹᱫᱤᱵᱟᱹᱥᱤ ᱚᱞᱚᱜ ᱯᱟᱲᱦᱟᱜ ᱠᱟᱛᱮ ᱠᱚ ᱰᱟᱠᱛᱟᱨ, ᱤᱧᱡᱤᱱᱤᱭᱟᱨ, ᱚᱯᱷᱤᱥᱟᱨ ᱮᱱᱟ, ᱩᱱᱠᱩ ᱫᱚ ᱪᱮᱫ ᱠᱚ ᱨᱩᱢᱩᱜ ᱵᱩᱞᱩᱜ ᱠᱟᱱᱟ? ᱪᱮ ᱟᱠᱚᱨᱮᱱ ᱜᱤᱫᱽᱨᱟᱹ ᱨᱩᱢᱩᱜ ᱵᱩᱞᱩᱜ ᱠᱚ ᱪᱮᱫ ᱠᱚ ᱠᱟᱱᱟ ᱵᱷᱩᱵᱽᱱᱮᱥᱚᱨ, ᱠᱚᱴᱚᱠ, ᱠᱚᱞᱠᱟᱛᱟ, ᱫᱤᱞᱞᱤ ᱨᱮ? ᱵᱟᱝᱜᱮ᱾ ᱛᱚ ᱩᱱᱠᱩ ᱫᱚ ᱟᱹᱫᱤᱵᱟᱹᱥᱤ ᱫᱚᱠᱚ ᱵᱟᱝ ᱠᱟᱱᱟ? ᱪᱮ ᱩᱱᱠᱩ ᱟᱹᱫᱤᱵᱟᱹᱥᱤ ᱢᱩᱨᱢᱩ, ᱴᱩᱰᱩ, ᱥᱚᱨᱮᱱ ᱫᱚ ᱪᱟᱵᱟᱜ? ᱵᱟᱭ ᱪᱟᱵᱟᱜᱼᱟ᱾ ᱟᱵᱚᱨᱮᱱ ᱦᱟᱯᱲᱟᱢ ᱥᱮᱫᱟᱭ ᱵᱟᱠᱚ ᱚᱞ ᱯᱟᱲᱦᱟᱣ ᱞᱮᱱᱟ, ᱱᱤᱛ ᱟᱵᱚ ᱵᱚ ᱚᱞᱚᱜ ᱯᱟᱲᱦᱟᱜ ᱠᱟᱱᱟ᱾ ᱛᱚ ᱪᱮᱫᱟᱜ ᱛᱚᱵᱮ ᱵᱚ ᱚᱞᱚᱜ ᱯᱟᱲᱦᱟᱜ ᱠᱟᱱᱟ? ᱤᱱᱟᱹᱠᱷᱟᱱ ᱚᱞᱚᱜ ᱯᱟᱲᱦᱟᱜ ᱦᱚᱸ ᱵᱟᱹᱲᱤᱡ ᱜᱮᱭᱟ, ᱱᱚᱣᱟ ᱛᱮᱦᱚᱸ ᱟᱹᱫᱤᱵᱟᱹᱥᱤ ᱠᱷᱚᱡ ᱵᱚ ᱥᱟᱦᱟᱜ ᱠᱟᱱᱟ᱾ ᱛᱚ ᱚᱱᱠᱟᱱ ᱠᱟᱛᱷᱟ ᱫᱚ ᱵᱟᱝ ᱠᱟᱱᱟ᱾ ᱱᱚᱣᱟ ᱫᱷᱟᱹᱨᱛᱤ ᱨᱮ ᱞᱟᱦᱟᱜ ᱞᱟᱹᱜᱤᱫ ᱛᱮ ᱡᱟᱦᱟᱸ ᱵᱮᱥ ᱡᱤᱱᱤᱥ ᱫᱚ ᱮᱴᱟᱜ ᱠᱚᱣᱟᱜ ᱦᱚᱸ ᱟᱯᱱᱟᱨ ᱛᱮ ᱦᱩᱭᱩᱜᱼᱟ, ᱟᱨ ᱵᱟᱝᱠᱷᱟᱱ ᱫᱚ ᱵᱩᱨᱩ ᱵᱷᱤᱛᱟᱹᱨ ᱨᱮᱜᱮ ᱛᱟᱦᱮᱱ ᱦᱩᱭ ᱟᱢᱟ, ᱟᱨ ᱥᱮᱫᱟᱭ ᱞᱮᱠᱟ ᱚᱱᱟ ᱰᱮᱸᱜᱟ ᱠᱟᱛᱮ ᱞᱟᱢᱴᱟ ᱜᱮ ᱛᱟᱦᱮᱱ ᱦᱩᱭ ᱟᱢᱟ᱾ ᱚᱱᱟ ᱫᱚ ᱵᱤᱠᱟᱥ ᱫᱚ ᱵᱟᱝ ᱠᱟᱱᱟ᱾ ᱞᱮᱠᱤᱱ ᱟᱵᱚᱣᱟᱜ ᱡᱟᱦᱟᱸ ᱟᱹᱨᱤᱪᱟᱹᱞᱤ ᱟᱹᱫᱤᱵᱟᱹᱥᱤ ᱠᱚᱣᱟᱜ ᱢᱮᱱᱟᱜᱼᱟ, ᱡᱟᱦᱟᱸ ᱵᱮᱥᱟ, ᱚᱱᱟ ᱫᱚᱵᱚ ᱵᱟᱧᱪᱟᱣ ᱫᱚᱦᱚᱭᱟ᱾ ᱡᱮᱥᱮ ᱟᱵᱚᱣᱟᱜ ᱯᱟᱨᱟᱵᱽ ᱯᱩᱱᱟᱹᱭ ᱠᱚ ᱢᱮᱱᱟᱜᱼᱟ, ᱵᱟᱦᱟ ᱯᱟᱨᱟᱵᱽ, ᱥᱚᱦᱨᱟᱭ ᱯᱟᱨᱟᱵᱽ, ᱟᱨ ᱡᱟᱦᱟᱸ ᱜᱮ ᱯᱟᱨᱟᱵᱽ, ᱟᱹᱰᱤ ᱵᱮᱥᱟ᱾ ᱟᱵᱚᱣᱟᱜ ᱡᱟᱦᱟᱸ ᱜᱮ ᱟᱹᱨᱤᱪᱟᱹᱞᱤ ᱠᱚ ᱢᱮᱱᱟᱜᱼᱟ, ᱚᱱᱟ ᱛᱷᱚᱲᱟ ᱵᱟᱯᱞᱟ ᱵᱤᱦᱟ, ᱪᱷᱩᱛ ᱪᱷᱟᱹᱴᱭᱟᱹᱨ, ᱵᱷᱟᱸᱰᱟᱱ ᱩᱢᱩᱜ ᱠᱚᱨᱮ ᱦᱟᱺᱰᱤ ᱯᱟᱹᱨᱣᱟᱹ ᱠᱚ ᱰᱷᱮᱨ ᱵᱚ ᱩᱯᱡᱳᱜᱮᱫ ᱛᱟᱦᱮᱸᱫ᱾ ᱤᱧ ᱫᱩᱧ ᱢᱮᱱᱮᱫᱼᱟ, ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱡ ᱚᱱᱟ ᱠᱚᱵᱚ ᱪᱟᱵᱟᱭᱟ᱾ ᱦᱟᱺᱰᱤ ᱯᱟᱹᱨᱣᱟᱹ ᱠᱚ ᱵᱚᱫᱚᱞ ᱨᱮ ᱵᱮᱥ ᱡᱤᱱᱤᱥ ᱵᱚ ᱵᱮᱵᱷᱟᱨᱟ᱾ ᱟᱨ ᱵᱚᱸᱜᱟ ᱵᱩᱨᱩᱣᱟᱜ ᱱᱚᱣᱟ ᱪᱚᱰᱚᱨ ᱧᱩᱛᱩᱢ ᱛᱮᱦᱚᱸ ᱦᱟᱺᱰᱤ ᱯᱟᱹᱨᱣᱟᱹ ᱡᱟᱭᱜᱟ ᱨᱮ ᱵᱮᱨᱮᱞ ᱫᱟᱜ ᱵᱚ ᱵᱮᱵᱷᱟᱨᱟ᱾ ᱱᱚᱣᱟ ᱛᱮᱫᱚ ᱟᱹᱫᱤᱵᱟᱹᱥᱤ ᱫᱚ ᱵᱟᱢ ᱪᱟᱵᱟᱜᱼᱟ᱾ ᱦᱟᱺᱰᱤ ᱯᱟᱹᱨᱣᱟᱹ ᱨᱮ ᱵᱩᱞ ᱴᱟᱯᱯᱟ ᱫᱟᱲᱟᱝ ᱛᱟᱦᱮᱱ ᱜᱮ ᱟᱹᱫᱤᱵᱟᱹᱥᱤ, ᱱᱚᱣᱟ ᱫᱚ ᱵᱤᱞᱠᱩᱞ ᱢᱟᱨᱮ ᱩᱭᱦᱟᱹᱨ ᱢᱟᱨᱮ ᱰᱟᱦᱟᱨ ᱨᱮᱭᱟᱜ ᱠᱟᱛᱷᱟ ᱠᱟᱱᱟ᱾ ᱤᱧ ᱫᱚ ᱱᱚᱣᱟ ᱫᱚ ᱵᱟᱹᱧ ᱯᱟᱹᱛᱭᱟᱹᱣᱟᱜ ᱠᱟᱱᱟ᱾ ᱟᱫᱚ ᱤᱧ ᱟᱯᱮ ᱠᱚ ᱱᱚᱣᱟ ᱢᱮᱱ ᱥᱟᱱᱟᱧᱟ ᱡᱮ ᱡᱩᱢᱤᱫᱚᱜ ᱨᱮᱭᱟᱜ ᱠᱟᱛᱷᱟ ᱜᱮ ᱟᱵᱚᱣᱟᱜ ᱵᱟᱧᱪᱟᱜ ᱨᱮᱭᱟᱜ ᱨᱟᱱ ᱠᱟᱱᱟ᱾ ᱟᱨ ᱪᱮᱫᱟᱜ ᱱᱤᱛ ᱦᱟᱹᱵᱤᱡ ᱵᱟᱵᱚ ᱡᱩᱢᱤᱫ ᱟᱠᱟᱱᱟ, ᱚᱱᱟ ᱥᱤᱥᱴᱮᱢᱮᱴᱤᱠ ᱯᱷᱮᱞᱤᱭᱟᱨ ᱨᱮᱭᱟᱜ ᱠᱟᱛᱷᱟᱧ ᱞᱟᱹᱭᱟᱫ ᱯᱮᱭᱟ᱾ ᱟᱨ ᱪᱮᱫᱟᱜ ᱟᱵᱚ ᱛᱟᱞᱟᱨᱮ ᱡᱟᱦᱟᱸ ᱛᱤᱱᱟᱹᱜ ᱨᱟᱡᱽᱟᱹᱨᱤ ᱨᱤᱱ ᱟᱹᱭᱩᱨᱤᱭᱟᱹ, ᱥᱟᱢᱟᱡᱤᱠ ᱨᱤᱱ ᱟᱹᱭᱩᱨᱤᱭᱟᱹ, ᱫᱷᱟᱨᱢᱤᱠ ᱨᱤᱱ ᱟᱹᱭᱩᱨᱤᱭᱟᱹ, ᱡᱮ ᱚᱞ ᱯᱟᱲᱦᱟᱣ ᱪᱟᱹᱠᱨᱤ ᱡᱤᱣᱤ ᱨᱤᱱ ᱟᱹᱭᱩᱨᱤᱭᱟᱹ ᱠᱚ ᱛᱟᱞᱟᱨᱮ ᱱᱚᱣᱟ ᱡᱩᱢᱤᱫ ᱨᱮᱭᱟᱜ ᱠᱟᱨᱮᱠᱴ ᱠᱚᱱᱥᱮᱯᱴ ᱵᱟᱹᱱᱩᱜᱼᱟ, ᱟᱵᱚ ᱴᱷᱮᱱ ᱜᱮ ᱱᱚᱣᱟ ᱠᱟᱨᱮᱠᱴ ᱠᱚᱱᱥᱮᱯᱴ ᱱᱤᱛ ᱦᱮᱡ ᱟᱠᱟᱱᱟ᱾ ᱟᱫᱚ ᱱᱚᱣᱟ ᱠᱚᱱᱥᱮᱯᱴ ᱱᱤᱛ ᱞᱟᱜᱮ ᱞᱟᱜᱮ ᱯᱟᱲᱦᱟᱣ ᱫᱚᱨᱠᱟᱨ ᱠᱟᱱᱟ᱾ ᱟᱨ ᱤᱧ ᱫᱚ ᱟᱯᱮ ᱠᱚ ᱛᱟᱞᱟᱨᱮ ᱢᱤᱫᱴᱟᱝ ᱥᱳᱥᱟᱞ ᱥᱟᱭᱮᱱᱴᱤᱥᱴ ᱞᱮᱠᱟ ᱥᱟᱢᱟᱡᱤᱠ ᱨᱮᱭᱟᱜ ᱦᱚᱸ, ᱟᱨᱛᱷᱤᱠ ᱨᱮᱭᱟᱜ ᱦᱚᱸ, ᱫᱷᱟᱨᱢᱤᱠ ᱨᱮᱭᱟᱜ ᱦᱚᱸ, ᱥᱤᱠᱪᱷᱟ ᱨᱮᱭᱟᱜ ᱦᱚᱸ, ᱨᱟᱡᱽᱱᱤᱛᱤ ᱨᱮᱭᱟᱜ ᱦᱚᱸ, ᱥᱟᱱᱟᱢ ᱞᱮᱠᱟᱱᱟᱜ ᱵᱤᱢᱟᱨᱤ ᱪᱮ ᱠᱚᱢᱡᱳᱨᱤ, ᱡᱮᱥᱮ ᱦᱚᱲᱢᱚ ᱨᱮ ᱛᱤ ᱡᱟᱸᱜᱟ ᱢᱮᱫ ᱞᱩᱛᱩᱨ ᱠᱟᱴᱟ ᱢᱮᱱᱟᱜᱼᱟ, ᱡᱮᱛᱮ ᱠᱮᱴᱮᱡ ᱛᱟᱦᱮᱱᱟ ᱛᱚᱵᱮ ᱛᱚ ᱦᱚᱲᱢᱚ ᱠᱮᱴᱮᱡᱚᱜᱼᱟ᱾ ᱛᱚ ᱡᱮᱛᱮᱭᱟᱜ ᱪᱮᱫ ᱞᱮᱠᱟ ᱨᱮᱵᱚ ᱠᱮᱴᱮᱡᱟ, ᱚᱱᱟ ᱨᱮᱭᱟᱜ ᱪᱤᱱᱛᱟᱹ ᱤᱧ ᱴᱷᱮᱱ ᱢᱮᱱᱟᱜᱼᱟ᱾ ᱟᱨ ᱱᱚᱣᱟ ᱪᱤᱱᱛᱟᱹ ᱫᱚ ᱩᱭᱦᱟᱹᱨ ᱯᱮ, ᱛᱟᱭᱚᱢ ᱥᱮᱫ 50 ᱥᱟᱞ ᱠᱷᱚᱱ ᱰᱷᱮᱨ ᱪᱮᱫ ᱠᱚ ᱵᱟᱹᱲᱤᱡ ᱦᱮᱡ ᱟᱠᱟᱱᱟ, ᱚᱱᱟ ᱦᱚᱸᱧ ᱧᱮᱞ ᱧᱟᱢ ᱠᱟᱛᱮ ᱥᱩᱫᱷᱟᱹᱨ ᱨᱮᱭᱟᱜ ᱤᱧ ᱠᱳᱥᱤᱥᱮᱜᱼᱟ᱾ ᱟᱨ ᱢᱟᱲᱟᱝ ᱥᱮᱫ ᱪᱮᱫ ᱪᱮᱫ ᱯᱚᱨᱤᱥᱛᱷᱤᱛᱤ ᱛᱮᱦᱮᱧ ᱠᱷᱚᱱ 20 ᱥᱟᱞ, 30 ᱥᱟᱞ, 50 ᱥᱟᱞ ᱵᱟᱫ ᱱᱟᱜ ᱦᱤᱡᱩᱜᱼᱟ, ᱚᱱᱟ ᱦᱚᱸᱧ ᱧᱮᱞ ᱧᱟᱢ ᱫᱟᱲᱮᱭᱟᱜ ᱠᱟᱱᱟ᱾ ᱟᱨ ᱱᱤᱛ ᱚᱠᱟ ᱯᱚᱨᱤᱥᱛᱷᱤᱛᱤ ᱨᱮ ᱢᱮᱱᱟᱜ ᱠᱚᱣᱟ, ᱚᱱᱟ ᱦᱚᱸᱧ ᱧᱮᱞ ᱧᱟᱢ ᱫᱟᱲᱮᱭᱟᱜ ᱠᱟᱱᱟ᱾ ᱟᱫᱚ ᱟᱵᱚᱣᱟᱜ ᱫᱩᱨᱵᱷᱟᱜᱽᱭᱚ ᱠᱟᱱᱟ ᱡᱮ ᱤᱧ ᱞᱮᱠᱟᱱ ᱦᱚᱲ ᱫᱤᱠᱩ ᱯᱩᱥᱤ ᱫᱚᱠᱚ ᱵᱟᱰᱟᱭ ᱧᱟᱢᱤᱧ ᱠᱟᱱᱟ, ᱥᱟᱞᱠᱷᱟᱱ ᱢᱩᱨᱢᱩ ᱯᱟᱞᱮᱫ ᱟᱹᱫᱤᱵᱟᱹᱥᱤ ᱠᱚ ᱛᱟᱞᱟ ᱨᱮᱫᱚ ᱵᱚᱸᱜᱟ ᱞᱮᱠᱟᱱ ᱦᱚᱲ ᱡᱤᱣᱤᱫ ᱢᱮᱱᱟᱭᱟ, ᱢᱮᱱᱠᱷᱟᱱ ᱱᱚᱣᱟ ᱥᱚᱢᱟᱡᱽ ᱨᱮᱱ ᱦᱚᱲ ᱱᱩᱭ ᱵᱟᱠᱚ ᱧᱮᱞ ᱩᱨᱩᱢ ᱫᱟᱲᱮᱭᱟᱭ ᱠᱟᱱᱛᱮ ᱪᱟᱯᱚ ᱡᱩᱲᱩ ᱨᱮ ᱢᱮᱱᱟᱜ ᱠᱚᱣᱟ, ᱜᱩᱡᱩᱜ ᱟᱨ ᱟᱫᱚᱜ ᱦᱚᱨ ᱨᱮᱠᱚ ᱛᱤᱸᱜᱩ ᱟᱠᱟᱱᱟ᱾ ᱛᱚ ᱱᱚᱣᱟ ᱤᱫᱤ ᱠᱟᱛᱮ ᱟᱯᱮ ᱟᱹᱫᱤᱵᱟᱹᱥᱤ ᱥᱮᱸᱜᱮᱞ ᱨᱮᱱ ᱟᱹᱭᱩᱨᱤᱭᱟᱹ ᱠᱚ, ᱠᱟᱹᱢᱤᱭᱟᱹ ᱠᱚ ᱟᱨ ᱥᱚᱢᱚᱨᱛᱷᱚᱠ ᱠᱚ, ᱟᱯᱮ ᱴᱷᱮᱱ ᱤᱧᱟᱹᱜ ᱱᱚᱣᱟ ᱜᱮ ᱯᱨᱟᱨᱛᱷᱚᱱᱟ ᱡᱮ ᱟᱯᱮ ᱟᱹᱰᱤ ᱨᱟᱹᱥᱠᱟᱹ ᱜᱚᱨᱚᱵᱽ ᱵᱩᱡᱷᱟᱹᱣ ᱯᱮ ᱡᱮ ᱟᱵᱚ ᱛᱟᱞᱟᱨᱮ ᱤᱧ ᱢᱤᱱᱟᱹᱧᱟ, ᱟᱵᱚ ᱛᱟᱞᱟᱨᱮ ᱟᱯᱮ ᱢᱮᱱᱟᱜ ᱯᱮᱭᱟ᱾ ᱟᱨ ᱟᱵᱚ ᱱᱤᱛ ᱯᱟᱸᱪ ᱨᱟᱡᱽ ᱨᱮ 100 ᱥᱟᱨᱱᱟ ᱫᱷᱚᱨᱚᱢ ᱥᱟᱜᱟᱲ ᱵᱚ ᱚᱰᱚᱠ ᱫᱟᱲᱮ ᱟᱠᱟᱣᱫᱟ᱾ ᱢᱟᱢᱩᱞᱤ ᱠᱟᱛᱷᱟ ᱫᱚ ᱵᱟᱝ ᱠᱟᱱᱟ᱾ 100 ᱥᱟᱜᱟᱲ ᱨᱮᱱ ᱟᱹᱭᱩᱨᱤᱭᱟᱹ ᱫᱚᱧ ᱢᱮᱱᱟ, 100 ᱟᱹᱫᱤᱵᱟᱹᱥᱤ MLA, MP ᱟᱹᱭᱩᱨᱤᱭᱟᱹ ᱠᱷᱚᱱ ᱢᱟᱨᱟᱝ ᱟᱹᱭᱩᱨᱤᱭᱟᱹ ᱠᱟᱱᱟ ᱵᱚᱱ᱾ ᱱᱚᱣᱟ ᱟᱵᱚᱣᱟᱜ ᱡᱟᱹᱛᱤ, ᱫᱷᱚᱨᱚᱢ, ᱵᱷᱟᱥᱟ, ᱦᱟᱥᱟ ᱵᱟᱧᱪᱟᱣ ᱞᱟᱹᱜᱤᱫ ᱥᱟᱨᱱᱟ ᱫᱷᱚᱨᱚᱢ ᱥᱟᱜᱟᱲ ᱫᱚ ᱡᱩᱢᱤᱫ ᱨᱮᱭᱟᱜ ᱥᱟᱜᱟᱲ ᱠᱟᱱᱟ᱾ ᱫᱷᱚᱨᱚᱢ ᱪᱮᱫᱟᱜ ᱵᱚ ᱠᱷᱚᱡᱽ ᱠᱟᱱᱟ? ᱡᱩᱢᱤᱫᱚᱜ ᱞᱟᱹᱜᱤᱫ᱾ ᱡᱩᱢᱤᱫ ᱞᱮᱱᱠᱷᱟᱱ ᱵᱚ ᱵᱷᱟᱥᱟ ᱦᱚᱸ ᱵᱟᱧᱪᱟᱜᱼᱟ, ᱦᱟᱥᱟ ᱦᱚᱸ ᱵᱟᱧᱪᱟᱜᱼᱟ, ᱟᱵᱚᱣᱟᱜ ᱢᱟᱱ ᱥᱚᱢᱢᱟᱱ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ ᱡᱮᱛᱮᱭᱟᱜ ᱵᱟᱧᱪᱟᱜᱼᱟ᱾ ᱛᱚ ᱟᱵᱚᱣᱟᱜ ᱡᱮᱛᱮ ᱠᱟᱹᱢᱤ ᱨᱮᱭᱟᱜ ᱥᱮᱱᱴᱨᱟᱞ ᱛᱷᱤᱢ ᱫᱚ ᱠᱟᱱᱟ ᱡᱩᱢᱤᱫᱚᱜ᱾ ᱟᱨ ᱡᱩᱢᱤᱫᱚᱜ ᱢᱟᱱᱮ ᱮᱦᱚᱵ ᱨᱤᱧ ᱢᱮᱱ ᱠᱟᱫ ᱯᱮ ᱞᱮᱠᱟ, ᱡᱩᱢᱤᱫ ᱜᱮ ᱡᱤᱵᱚᱱ ᱠᱟᱱᱟ, ᱡᱩᱢᱤᱫ ᱜᱮ ᱫᱷᱚᱱ ᱠᱟᱱᱟ, ᱡᱩᱢᱤᱫ ᱜᱮ ᱟᱵᱚᱣᱟᱜ ᱥᱚᱢᱟᱡᱽ ᱠᱟᱱᱟ, ᱡᱩᱢᱤᱫ ᱜᱮ ᱟᱵᱚᱣᱟᱜ ᱫᱷᱚᱨᱚᱢ ᱠᱟᱱᱟ, ᱡᱩᱢᱤᱫ ᱨᱮᱜᱮ ᱫᱩᱞᱟᱹᱲ, ᱡᱩᱢᱤᱫ ᱨᱮᱜᱮ ᱡᱤᱛᱠᱟᱹᱨ᱾ ᱚᱱᱟᱛᱮ ᱱᱚᱣᱟ ᱡᱩᱢᱤᱫᱚᱜ ᱞᱟᱹᱜᱤᱫ ᱨᱩᱢᱩᱜ ᱵᱩᱞᱩᱜ ᱠᱚᱵᱚ ᱵᱟᱹᱜᱤᱭᱟ, ᱛᱚᱱ ᱢᱚᱱ ᱫᱷᱚᱱ ᱛᱮᱵᱚ ᱜᱚᱲᱚᱜᱼᱟ᱾ ᱟᱨ ᱱᱚᱣᱟ ᱠᱟᱹᱢᱤ ᱫᱚ ᱱᱤᱛ ᱫᱚᱭ ᱥᱟᱵ ᱠᱮᱜᱼᱟ᱾ ᱟᱨ ᱱᱚᱣᱟᱭ ᱥᱟᱵ ᱠᱮᱫ ᱛᱮ ᱟᱹᱰᱤ ᱡᱟᱭᱜᱟ ᱨᱮ ᱡᱟᱦᱟᱸᱭ ᱠᱚ ᱱᱟᱦᱟᱜ ᱱᱤᱛ ᱫᱚ ᱱᱚᱣᱟ ᱡᱩᱢᱤᱫ ᱠᱟᱹᱢᱤ ᱦᱚᱨᱟ ᱨᱮ ᱡᱟᱸᱜᱮ ᱫᱟᱨᱟᱢ ᱠᱚ ᱵᱮᱱᱟᱣᱮᱫᱼᱟ, ᱛᱤᱸᱜᱩᱱ ᱠᱟᱱᱟ, ᱩᱱᱠᱩ ᱫᱚᱠᱚ ᱵᱟᱰᱟᱭ ᱧᱟᱢ ᱠᱮᱫᱟ ᱡᱮ ᱥᱟᱞᱠᱷᱟᱱ ᱢᱩᱨᱢᱩᱣᱟᱜ ᱥᱮᱸᱜᱮᱞ ᱫᱚ ᱱᱤᱛ ᱫᱚ ᱡᱩᱞᱩᱜ ᱠᱟᱱᱟ, ᱯᱟᱥᱱᱟᱜ ᱠᱟᱱᱟ᱾ ᱟᱨ ᱱᱚᱣᱟ ᱫᱚ ᱯᱟᱥᱱᱟᱜ ᱜᱮᱭᱟ ᱱᱤᱛ ᱫᱚ, ᱠᱟᱨᱚᱱ 100 ᱥᱟᱜᱟᱲ ᱚᱰᱚᱠ ᱠᱟᱛᱮ ᱟᱹᱛᱩ ᱟᱹᱛᱩ ᱨᱮ ᱥᱮᱱ ᱠᱟᱛᱮ ᱦᱚᱲ ᱠᱚᱣᱟᱜ ᱥᱟᱯᱳᱨᱴ, ᱜᱚᱲᱚ ᱧᱟᱢ ᱠᱮᱜᱼᱟ᱾ ᱱᱚᱣᱟᱛᱮ ᱯᱨᱚᱢᱟᱱᱤᱛ ᱮᱱᱟ ᱡᱮ ᱡᱟᱦᱟᱸᱭ ᱟᱵᱚᱨᱮᱱ ᱟᱹᱭᱩᱨᱤᱭᱟᱹ ᱵᱟᱹᱭᱨᱤ ᱠᱚ ᱟᱵᱚᱨᱮᱱ ᱟᱹᱛᱩ ᱫᱤᱥᱚᱢ ᱨᱮᱱ ᱦᱚᱲ ᱧᱩᱛ ᱨᱮ ᱟᱞᱚᱯ ᱠᱟᱛᱮ ᱠᱚ ᱫᱚᱦᱚ ᱞᱮᱫ ᱠᱚᱣᱟ, ᱩᱱᱠᱩᱣᱟᱜ ᱦᱚᱸ ᱱᱤᱛ ᱫᱚ ᱢᱮᱫ ᱢᱟᱨᱥᱟᱞ᱾ ᱥᱟᱹᱨᱤ ᱟᱹᱭᱩᱨᱤᱭᱟᱹ ᱫᱚᱭ ᱚᱠᱚᱭ ᱠᱟᱱᱟ? ᱥᱟᱹᱨᱤ ᱥᱚᱢᱚᱭ ᱱᱚᱣᱟ ᱜᱮ ᱥᱟᱸᱫᱮᱥ ᱛᱮᱦᱮᱧ ᱟᱯᱮ ᱮᱢᱚᱜ ᱥᱟᱱᱟ ᱠᱤᱫᱤᱧᱟ ᱡᱮ 15 ᱱᱚᱵᱷᱮᱢᱵᱚᱨ ᱵᱤᱨᱥᱟ ᱡᱚᱭᱚᱱᱛᱤᱭᱟᱜ ᱛᱟᱹᱨᱤᱠᱷ ᱥᱟᱱᱛᱟᱞᱤ ᱯᱟᱹᱨᱥᱤ ᱡᱤᱛᱠᱟᱹᱨ ᱞᱟᱹᱜᱤᱫ ᱦᱚᱸ ᱱᱚᱝᱠᱟᱱᱟᱜ ᱟᱱᱫᱳᱞᱚᱱ ᱵᱚ ᱟᱱᱫᱳᱞᱚᱱ ᱞᱮᱫᱟ᱾ CNT SPT ᱠᱟᱹᱱᱩᱱ ᱵᱟᱧᱪᱟᱣ ᱟᱨ ᱡᱤᱛᱠᱟᱹᱨ ᱞᱟᱹᱜᱤᱫ ᱦᱚᱸ ᱱᱚᱝᱠᱟᱱᱟᱜ ᱵᱚ ᱟᱱᱫᱳᱞᱚᱱ ᱞᱮᱫᱟ᱾ ᱛᱚ ᱚᱠᱚᱭ ᱟᱱᱫᱳᱞᱚᱱᱮᱜᱼᱟ? ᱥᱟᱞᱠᱷᱟᱱ ᱢᱩᱨᱢᱩ ᱟᱨ ᱟᱯᱮ ᱠᱚᱣᱟᱜ ᱜᱚᱲᱚ ᱛᱮᱜᱮ ᱛᱚ ᱟᱱᱫᱳᱞᱚᱱ ᱦᱩᱭᱩᱜ ᱠᱟᱱᱟ᱾ ᱟᱨ ᱡᱟᱦᱟᱸᱭ ᱠᱚ ᱟᱱᱫᱳᱞᱚᱱᱮᱜᱼᱟ, ᱵᱟᱝᱜᱮ, ᱩᱱᱠᱩ ᱫᱚ ᱵᱷᱳᱴ ᱠᱚ ᱫᱟᱲᱮᱜ ᱠᱟᱱᱟ ᱴᱟᱠᱟ ᱯᱚᱭᱥᱟ ᱦᱟᱺᱰᱤ ᱯᱟᱹᱨᱣᱟᱹ ᱪᱟᱠᱷᱱᱟ ᱛᱮ᱾ ᱠᱟᱨᱚᱱ ᱚᱱᱠᱟᱱ ᱦᱚᱲ ᱜᱮᱠᱚ ᱥᱟᱸᱜᱮ ᱟᱠᱟᱱ ᱛᱮ᱾ ᱦᱚᱲ ᱠᱚ ᱵᱩᱡᱷᱟᱹᱣ ᱞᱮᱠᱷᱟᱱ ᱱᱩᱠᱩ ᱫᱚ ᱛᱤᱥ ᱦᱚᱸ ᱵᱟᱠᱚ ᱫᱟᱲᱮᱭᱟᱜᱼᱟ᱾ ᱪᱮᱫᱟᱜ ᱠᱚ ᱫᱟᱲᱮᱭᱟᱜᱼᱟ? ᱱᱩᱠᱩ ᱢᱟ 40 ᱥᱟᱞ ᱨᱮ ᱢᱤᱫᱴᱟᱝ ᱦᱚᱸ ᱵᱟᱠᱚ ᱠᱟᱹᱢᱤ ᱟᱠᱟᱫᱼᱟ ᱥᱚᱢᱟᱡᱽ ᱞᱟᱹᱜᱤᱫ, ᱦᱟᱥᱟ ᱵᱷᱟᱥᱟ ᱡᱟᱹᱛᱤ ᱫᱷᱚᱨᱚᱢ ᱞᱟᱹᱜᱤᱫ, ᱩᱞᱴᱟᱹ ᱠᱚ ᱠᱟᱹᱢᱤ ᱟᱠᱟᱫᱼᱟ ᱚᱱᱟ ᱵᱟᱹᱲᱤᱡ ᱞᱟᱹᱜᱤᱫ᱾ ᱟᱫᱚ ᱱᱤᱛ ᱫᱚ ᱱᱩᱠᱩ ᱵᱟᱹᱲᱤᱡ ᱦᱚᱲ, ᱵᱟᱝ ᱵᱩᱡᱷᱟᱹᱜ ᱦᱚᱲ, ᱵᱟᱝ ᱡᱩᱢᱤᱫ ᱟᱠᱟᱱ ᱦᱚᱲ ᱠᱟᱨᱚᱱ ᱛᱮ ᱟᱹᱫᱤᱵᱟᱹᱥᱤ ᱫᱚ ᱡᱷᱟᱲᱠᱷᱚᱸᱰ ᱨᱟᱡᱽ ᱧᱟᱢ ᱠᱟᱛᱮ ᱦᱚᱸᱵᱚ ᱪᱟᱯᱚ ᱡᱩᱲᱩ ᱟᱠᱟᱱᱟ, ᱥᱟᱱᱛᱟᱞᱤ ᱯᱟᱹᱨᱥᱤ ᱡᱤᱛᱠᱟᱹᱨ ᱠᱟᱛᱮ ᱦᱚᱸᱵᱚ ᱪᱟᱯᱚ ᱡᱩᱲᱩ ᱟᱠᱟᱱᱟ᱾ ᱟᱫᱚ ᱚᱱᱟᱛᱮ ᱤᱧᱟᱹᱜ ᱟᱠᱷᱨᱤ ᱥᱟᱸᱫᱮᱥ ᱫᱚ ᱱᱚᱣᱟ ᱜᱮ, ᱟᱯᱮ ᱥᱟᱱᱟᱢ ᱟᱹᱫᱤᱵᱟᱹᱥᱤ ᱥᱮᱸᱜᱮᱞ ᱚᱵᱷᱤᱭᱟᱱ ᱥᱟᱞᱟᱜ ᱥᱮᱞᱮᱫ ᱟᱠᱟᱱ ᱟᱹᱭᱩᱨᱤᱭᱟᱹ ᱠᱚ, ᱠᱟᱹᱢᱤᱭᱟᱹ ᱠᱚ, ᱥᱚᱢᱚᱨᱛᱷᱚᱠ ᱠᱚ, ᱪᱟᱹᱠᱨᱤᱡᱤᱣᱤ ᱠᱚ, ᱵᱩᱫᱽᱫᱷᱤᱡᱤᱵᱤ ᱠᱚ, ᱟᱯᱮ ᱢᱤᱫᱴᱟᱝ ᱨᱟᱹᱥᱠᱟᱹ ᱢᱚᱱᱮ ᱨᱮ ᱟᱹᱜᱩᱭ ᱯᱮ ᱡᱮ ᱟᱵᱚ ᱜᱮ ᱠᱟᱱᱟ ᱠᱚ ᱡᱮᱛᱮ ᱠᱷᱚᱡ ᱢᱟᱨᱟᱝ ᱥᱚᱝᱜᱚᱴᱷᱚᱱ, ᱡᱟᱦᱟᱸᱭ ᱴᱷᱮᱱ ᱵᱤᱪᱟᱹᱨ ᱫᱷᱟᱨᱟ ᱦᱚᱸ ᱢᱮᱱᱟᱜᱼᱟ ᱡᱮ ᱢᱟᱨᱮ ᱩᱭᱦᱟᱹᱨ ᱢᱟᱨᱮ ᱰᱟᱦᱟᱨ ᱵᱚ ᱵᱟᱹᱜᱤᱭᱟ, ᱱᱟᱣᱟ ᱩᱭᱦᱟᱹᱨ ᱱᱟᱣᱟ ᱰᱟᱦᱟᱨ ᱵᱚ ᱟᱯᱱᱟᱨᱟ᱾ ᱟᱵᱚᱣᱟᱜ ᱠᱟᱹᱢᱤ ᱦᱚᱨᱟ ᱦᱚᱸ ᱴᱟᱨᱜᱮᱴ ᱵᱚ ᱥᱟᱢᱟᱝ ᱟᱠᱟᱫᱼᱟ, ᱟᱵᱚᱣᱟᱜ ᱥᱚᱝᱜᱚᱴᱷᱚᱱ ᱦᱚᱸ ᱢᱮᱱᱟᱜᱼᱟ, ᱟᱨ ᱟᱵᱚᱣᱟᱜ ᱴᱟᱨᱜᱮᱴ ᱦᱚᱸ ᱢᱮᱱᱟᱜᱼᱟ᱾ ᱟᱫᱚ ᱮᱴᱟᱜ ᱠᱚᱴᱷᱮᱱ ᱫᱚ ᱵᱟᱹᱱᱩᱜᱼᱟ᱾ ᱮᱴᱟᱜ ᱠᱚᱴᱷᱮᱱ ᱫᱚ ᱚᱠᱚᱭ ᱱᱮᱛᱟ ᱢᱮᱱᱟᱭ ᱪᱮ ᱵᱟᱝ, ᱱᱤᱛᱤ, ᱨᱚᱱᱱᱤᱛᱤ, ᱥᱚᱝᱜᱚᱴᱷᱚᱱ, ᱴᱟᱨᱜᱮᱴ, ᱠᱟᱹᱢᱤ ᱦᱚᱨᱟ ᱪᱮᱫ ᱦᱚᱸ ᱵᱟᱹᱱᱩᱜ᱾ ᱟᱥᱮᱠᱟ ᱡᱮᱛᱮ ᱨᱟᱡᱽ ᱨᱮ ᱵᱷᱮᱜᱟᱨ ᱵᱷᱮᱜᱟᱨ, ᱚᱠᱚᱭ ᱠᱟᱱᱟ ᱛᱟᱠᱚ ᱚᱠᱚᱭ ᱢᱮᱱ ᱱᱮᱛᱟ ᱵᱟᱹᱱᱩᱜ ᱮᱭᱟ᱾ ᱚᱠᱚᱭ ᱫᱚ ᱥᱟᱹᱨᱤ ᱫᱷᱚᱨᱚᱢᱮ ᱠᱚᱭ ᱠᱟᱱᱟ, ᱚᱠᱚᱭ ᱥᱟᱨᱱᱟ, ᱚᱠᱚᱭ ᱟᱹᱫᱤᱵᱟᱹᱥᱤ, ᱚᱠᱚᱭ ᱫᱚ ᱪᱮᱫ ᱦᱚᱸ ᱵᱟᱝ᱾ ᱟᱨ ᱠᱚ ᱠᱚᱠᱚᱭ ᱠᱟᱱ ᱨᱮᱦᱚᱸ ᱠᱳᱱᱳ ᱠᱟᱨᱡᱚᱠᱨᱚᱢ ᱛᱟᱠᱚ ᱵᱟᱹᱱᱩᱜ᱾ ᱟᱫᱚ ᱱᱚᱝᱠᱟ ᱜᱮ ᱵᱟᱹᱠᱤ ᱥᱚᱝᱜᱚᱴᱷᱚᱱ ᱦᱚᱸ, ᱱᱚᱣᱟ ᱠᱚᱫᱚ ᱴᱟᱭᱤᱢ ᱯᱟᱥ ᱥᱚᱝᱜᱚᱴᱷᱚᱱ ᱠᱟᱱᱟ, ᱯᱤᱠᱱᱤᱠ ᱥᱚᱝᱜᱚᱴᱷᱚᱱ ᱠᱟᱱᱟ, ᱮᱱᱮᱡ ᱥᱮᱨᱮᱧ ᱨᱟᱹᱥᱠᱟᱹ ᱨᱚᱢᱚᱡᱽ ᱡᱚᱢ ᱧᱩ ᱢᱟᱹᱨᱩᱜ ᱞᱟᱹᱜᱤᱫ ᱥᱚᱝᱜᱚᱴᱷᱚᱱ ᱠᱟᱱᱟ᱾ ᱟᱨ ᱟᱵᱚ ᱫᱚ ᱚᱱᱟ ᱢᱟᱹᱨᱩᱜ ᱥᱚᱝᱜᱚᱴᱷᱚᱱ ᱫᱚᱵᱚ ᱵᱟᱝ ᱠᱟᱱᱟ᱾ ᱟᱵᱚ ᱜᱮ ᱤᱧᱟᱹᱜ ᱟᱹᱭᱩᱨ ᱛᱮ, ᱟᱯᱮ ᱠᱚᱣᱟᱜ ᱜᱚᱲᱚ ᱛᱮ ᱟᱹᱫᱤᱵᱟᱹᱥᱤ ᱥᱚᱢᱟᱡᱽ ᱵᱷᱟᱨᱚᱛ ᱨᱮᱫᱚ ᱪᱮᱫ, ᱯᱩᱨᱟᱹ ᱫᱷᱟᱹᱨᱛᱤ ᱨᱮ ᱵᱟᱧᱪᱟᱣ ᱠᱟᱹᱢᱤ ᱨᱮ ᱢᱮᱱᱟᱜ ᱠᱚᱣᱟ᱾ ᱚᱱᱟᱛᱮ ᱟᱯᱮ ᱜᱚᱨᱚᱵᱽ ᱯᱷᱤᱞ ᱯᱮ, ᱨᱟᱹᱥᱠᱟᱹᱜ ᱯᱮ, ᱠᱩᱥᱤᱜ ᱯᱮ, ᱟᱨᱦᱚᱸ ᱰᱷᱮᱨ ᱫᱟᱲᱮ ᱛᱮ ᱟᱯᱮᱭᱟᱜ ᱠᱟᱹᱢᱤ ᱮᱠᱫᱚᱢ ᱥᱯᱤᱰ ᱦᱚᱸ ᱵᱟᱲᱦᱟᱣ ᱯᱮ, ᱵᱷᱚᱞᱤᱭᱩᱢ ᱦᱚᱸ ᱵᱟᱲᱦᱟᱣ ᱯᱮ, ᱛᱟᱠᱤ ᱤᱧᱤᱧ ᱢᱮᱱ ᱟᱠᱟᱫᱼᱟ ᱱᱚᱵᱷᱮᱢᱵᱚᱨ ᱰᱤᱥᱮᱢᱵᱚᱨ ᱛᱮ ᱵᱷᱟᱨᱚᱛ ᱫᱤᱥᱚᱢ ᱨᱮ ᱢᱤᱫᱴᱟᱝ ᱡᱩᱜᱽ ᱵᱚᱫᱚᱞᱚᱜ ᱠᱟᱱ ᱞᱮᱠᱟᱱ ᱯᱚᱨᱤᱥᱛᱷᱤᱛᱤ ᱟᱵᱚ ᱵᱚ ᱵᱮᱱᱟᱣ ᱨᱟᱠᱟᱵᱟ᱾ ᱴᱷᱤᱠ ᱜᱮᱭᱟ, ᱢᱟ ᱛᱮᱦᱮᱧᱟᱜ ᱤᱧ ᱥᱮᱫ ᱠᱷᱚᱱ ᱱᱚᱣᱟ ᱡᱩᱢᱤᱫ ᱪᱮᱛᱟᱱ ᱨᱮ ᱵᱤᱥᱮᱥ ᱜᱟᱞᱢᱟᱨᱟᱣ ᱟᱯᱮ ᱥᱟᱢᱟᱝ ᱨᱤᱧ ᱫᱚᱦᱚ ᱠᱮᱜᱼᱟ᱾ ᱱᱤᱛ ᱫᱚ